ᱟᱫᱚ ᱮᱦᱚᱵ ᱠᱷᱚᱱ ᱢᱩᱪᱟᱹᱫ ᱫᱷᱟᱹᱵᱤᱡ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱤᱫᱩ ᱢᱩᱨᱢᱩ ᱵᱚᱝᱥᱚᱡᱽ ᱟᱨ ᱯᱚᱨᱤᱵᱟᱨ ᱨᱮ ᱢᱮᱱᱟᱭᱟ᱾ ᱟᱨ ᱚᱱᱟ ᱞᱮᱠᱟᱛᱮ ᱤᱧ ᱦᱚᱸ ᱡᱚᱠᱷᱚᱱ ᱱᱚᱜᱼᱚᱭ ᱱᱤᱭᱟᱹ ᱵᱟᱨᱟᱜ 30ᱥᱮ ᱡᱩᱱ ᱨᱮ ᱱᱚᱝᱠᱟ ᱠᱚ ᱫᱟᱞ ᱠᱮᱫ ᱠᱚᱣᱟ, ᱛᱚ ᱟᱞᱮ ᱵᱟᱝᱜᱟᱞ ᱥᱮ ᱵᱷᱟᱨᱚᱛ ᱫᱤᱥᱚᱢ ᱨᱮᱱᱟᱜ ᱨᱮ ᱡᱟᱦᱟᱸ ᱛᱤᱱᱟᱹᱜ ᱠᱟᱹᱢᱤᱭᱟᱹ ᱠᱚ ᱥᱮ ᱥᱚᱝᱜᱚᱴᱷᱚᱱ ᱨᱮᱱ ᱞᱤᱰᱟᱨ ᱠᱚ ᱟᱛᱮ ᱥᱟᱱᱟᱢ ᱠᱚ ᱜᱟᱞᱢᱟᱨᱟᱣ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱞᱮ ᱯᱨᱚᱛᱤᱱᱤᱫᱷᱤ ᱢᱩᱞᱚᱠ ᱤᱧ ᱦᱚᱧ ᱪᱟᱞᱟᱣᱟ ᱚᱸᱰᱮ᱾ ᱟᱨ ᱪᱟᱞᱟᱣ ᱠᱟᱛᱮ ᱩᱱᱠᱩ ᱥᱟᱞᱟᱜ ᱞᱮ ᱧᱟᱯᱟᱢ ᱮᱱᱟ᱾ ᱫᱟᱞ ᱛᱚᱞ ᱠᱚ, ᱵᱚᱦᱚᱜ ᱠᱚᱠᱚ ᱫᱟᱞ ᱯᱚᱥᱟᱜ ᱵᱟᱲᱟ ᱟᱠᱟᱫ ᱛᱟᱠᱚᱣᱟ, ᱜᱤᱫᱽᱨᱟᱹ ᱠᱚ ᱫᱟᱞ ᱠᱚ ᱡᱚᱢ ᱟᱠᱟᱫᱟ᱾ ᱟᱨ ᱡᱮᱱᱴᱥ ᱯᱩᱞᱤᱥ ᱠᱚ ᱛᱟᱦᱮᱸ ᱠᱟᱱᱟ ᱡᱚᱛᱚ, ᱞᱮᱰᱤᱥ ᱯᱩᱞᱤᱥ ᱵᱟᱠᱚ ᱛᱟᱦᱮᱸ ᱠᱟᱱᱟ᱾ ᱮᱱᱠᱷᱟᱱ ᱚᱸᱰᱮᱱ ᱥᱤᱫᱩ ᱢᱩᱨᱢᱩ ᱨᱮᱱ ᱡᱟᱦᱟᱸ ᱛᱤᱱᱟᱹᱜ ᱵᱚᱝᱥᱚᱡᱽ ᱠᱚ ᱛᱟᱦᱮᱸ ᱠᱟᱱᱟ, ᱩᱱᱠᱩ ᱜᱚᱜᱚ ᱦᱚᱲ ᱠᱚ ᱠᱟᱡᱟᱠ ᱠᱚ ᱫᱟᱞ ᱠᱮᱫ ᱠᱚᱣᱟ, ᱠᱟᱡᱟᱠ ᱠᱚ ᱫᱟᱞ ᱠᱮᱫ ᱠᱚᱣᱟ᱾ ᱛᱚ ᱩᱱᱠᱩ ᱠᱚ ᱛᱟᱞᱟᱨᱮ ᱱᱚᱣᱟ ᱜᱮ ᱠᱟᱛᱷᱟ ᱠᱚ ᱞᱟᱹᱭ ᱠᱮᱫᱟ ᱡᱮ ᱡᱟᱭ ᱥᱮᱨᱢᱟ ᱜᱮ ᱱᱩᱱᱟᱹᱜ ᱫᱤᱱ ᱠᱷᱚᱱ ᱱᱚᱝᱠᱟ ᱟᱞᱮ ᱡᱮ ᱱᱚᱰᱮ ᱡᱟᱦᱟᱸᱭ ᱯᱚᱞᱤᱴᱤᱠᱮᱞ ᱡᱚᱛᱚ ᱜᱮ ᱟᱠᱚ ᱠᱚ ᱯᱨᱳᱜᱨᱟᱢ ᱫᱟᱲᱮᱭᱟᱜᱼᱟ, ᱡᱮᱦᱮᱛᱩ ᱥᱤᱫᱩ ᱢᱩᱨᱢᱩᱣᱟᱜ ᱟᱥᱛᱷᱟ ᱫᱚ ᱡᱚᱛᱚ ᱦᱚᱲᱟᱜ ᱠᱟᱱᱟ᱾ ᱡᱚᱦᱟᱨ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱦᱳᱭ ᱢᱟ ᱡᱚᱦᱟᱨ᱾ 30ᱥᱟ ᱡᱩᱱ 1855 ᱥᱟᱹᱦᱤᱛ ᱨᱮ ᱛᱩᱨᱩᱭ ᱜᱚᱴᱟᱝ ᱦᱩᱞᱜᱟᱹᱨᱤᱭᱟᱹ ᱵᱷᱟᱜᱽᱱᱟᱰᱤ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱨᱮ ᱢᱮᱱᱟᱜᱼᱟ, ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱳ, ᱱᱩᱠᱩ ᱛᱩᱨᱩᱭ ᱜᱚᱴᱟᱝ ᱦᱩᱞᱜᱟᱹᱨᱤᱭᱟᱹ ᱟᱜ ᱦᱩᱞ ᱛᱮ 30,000 ᱠᱷᱚᱱ ᱦᱚᱸ ᱡᱟᱹᱥᱛᱤ ᱟᱹᱫᱤᱵᱟᱹᱥᱤ ᱠᱚ ᱢᱤᱫ ᱡᱩᱢᱤᱫ ᱠᱟᱛᱮᱫ ᱠᱞᱤᱵᱞᱮᱱᱰ ᱥᱟᱦᱮᱫ ᱨᱮ ᱡᱟᱦᱟᱸ ᱵᱤᱨᱩᱫᱷ ᱠᱚ ᱥᱚᱫᱚᱨ ᱞᱮᱫᱟ ᱥᱮ ᱩᱱᱠᱩ ᱠᱷᱤᱞᱟᱯ ᱨᱮᱠᱚ ᱞᱟᱹᱲᱦᱟᱹᱭ ᱞᱮᱫᱟ, ᱢᱮᱱᱠᱷᱟᱱ ᱩᱱᱠᱩᱣᱟᱜ ᱢᱟᱭᱟᱝ ᱞᱤᱸᱜᱤ ᱠᱟᱛᱮᱫ ᱟᱹᱫᱤᱵᱟᱹᱥᱤ ᱠᱚ ᱡᱩᱢᱤᱫ ᱠᱟᱛᱮᱫ ᱩᱱᱠᱩ ᱥᱩᱨᱚᱠᱪᱷᱟ ᱛᱟᱦᱮᱸ ᱞᱟᱹᱜᱤᱫ ᱱᱩᱠᱩ ᱡᱤᱣᱤ ᱠᱚ ᱟᱞᱟᱭ ᱟᱠᱟᱫᱼᱟ᱾ ᱢᱮᱱᱠᱷᱟᱱ ᱩᱱᱠᱩ ᱵᱚᱝᱥᱚᱫᱷᱚᱨ ᱜᱮ ᱦᱟᱞᱮ ᱠᱤᱪᱷᱩ ᱫᱤᱱ ᱢᱟᱲᱟᱝ, ᱢᱮᱱᱫᱚ 2025 ᱥᱟᱹᱦᱤᱛ ᱨᱮᱱᱟᱜ 30ᱥᱟ ᱡᱩᱱ ᱦᱤᱞᱳᱜ ᱩᱱᱠᱩ ᱵᱚᱝᱥᱚᱡᱽ ᱪᱮᱛᱟᱱ ᱨᱮᱜᱮ ᱯᱩᱞᱤᱥ ᱯᱨᱚᱥᱟᱥᱚᱱ ᱥᱟᱶ ᱥᱟᱶᱛᱮ ᱟᱹᱛᱩ ᱦᱚᱲᱟᱜ ᱥᱚᱝᱜᱷᱚᱨᱥᱚ ᱦᱩᱭ ᱞᱮᱱᱟ᱾ ᱢᱮᱱᱠᱷᱟᱱ ᱚᱱᱟ ᱴᱷᱟᱶ ᱨᱮ ᱱᱚᱣᱟ ᱟᱹᱫᱤᱵᱟᱹᱥᱤ ᱥᱚᱢᱟᱡᱽ ᱵᱤᱦᱟᱨ, ᱵᱟᱝᱜᱟᱞ, ᱟᱥᱟᱢ, ᱩᱲᱤᱥᱥᱟ ᱵᱮᱜᱚᱨ ᱦᱚᱸ ᱚᱠᱚᱭ ᱜᱟᱛᱮ ᱜᱟᱶᱛᱟ ᱦᱚᱸ ᱵᱟᱝ ᱠᱚ ᱥᱚᱦᱚᱨ ᱥᱮᱴᱮᱨ ᱞᱮᱱᱟ᱾ ᱢᱮᱱᱠᱷᱟᱱ ᱟᱥᱟ ᱨᱤᱱ ᱡᱟᱦᱟᱸᱭ ᱮᱠᱴᱤᱵᱷ ᱥᱩᱥᱟᱹᱨᱤᱭᱟᱹ ᱢᱳᱦᱚᱱ ᱦᱟᱸᱥᱫᱟ ᱥᱤᱫᱩ ᱠᱟᱹᱱᱦᱩ ᱵᱚᱝᱥᱚᱡᱽ ᱴᱷᱮᱱ ᱥᱮᱴᱮᱨ ᱠᱟᱛᱮᱫ ᱜᱨᱟᱣᱩᱱᱰ ᱡᱤᱨᱳ ᱛᱮ ᱥᱮᱴᱮᱨ ᱞᱮᱱᱟ᱾ ᱢᱮᱱᱠᱷᱟᱱ ᱱᱚᱣᱟ ᱮᱯᱮᱨᱦᱮᱸᱰᱮᱡ, ᱱᱚᱝᱠᱟ ᱞᱮᱠᱟᱱ ᱦᱟᱦᱟᱲᱟᱜ ᱮᱯᱮᱨᱦᱮᱸᱰᱮᱡ ᱪᱮᱫ ᱠᱷᱟᱹᱛᱤᱨ ᱛᱮᱭᱟᱨ ᱮᱱᱟ? ᱚᱱᱟ ᱴᱷᱟᱶ ᱨᱮ ᱥᱮᱴᱮᱨ ᱠᱟᱛᱮᱫ ᱱᱩᱭ ᱢᱳᱦᱚᱱ ᱦᱟᱸᱥᱫᱟ ᱪᱮᱫ ᱤᱱᱯᱷᱚᱨᱢᱮᱥᱚᱱ ᱮ ᱧᱟᱢ ᱠᱮᱫᱟ ᱟᱨ ᱪᱮᱫᱟᱜ ᱦᱩᱭᱱᱟ? ᱟᱨ ᱱᱚᱣᱟ ᱛᱮ ᱛᱤᱱᱟᱹᱜ ᱥᱟᱱᱛᱟᱲ ᱥᱟᱶᱛᱟ ᱨᱮ ᱛᱤᱱᱟᱹᱜ ᱮᱥᱮᱨ ᱯᱟᱲᱟᱣᱱᱟ? ᱦᱳᱭ, ᱴᱷᱤᱠ ᱜᱮᱭᱟ᱾ ᱱᱤᱭᱟᱹ ᱫᱚ ᱵᱷᱚᱜᱽᱱᱟᱰᱤ 30ᱥᱮ ᱡᱩᱱ ᱟᱵᱚᱣᱟᱜ ᱵᱤᱨ ᱢᱟᱹᱴᱤ ᱠᱟᱱᱟ᱾ ᱟᱵᱚ ᱵᱚᱱ ᱵᱟᱰᱟᱭᱟ ᱡᱮ ᱫᱷᱟᱹᱨᱛᱤ ᱡᱟᱠᱟᱛ ᱨᱮ ᱢᱤᱫ ᱞᱮᱠᱟ ᱞᱟᱹᱭ ᱞᱮᱠᱷᱟᱱ ᱜᱟᱱᱚᱜᱼᱟ ᱡᱮ ᱡᱮ ᱥᱟᱱᱛᱟᱞ ᱦᱩᱞ ᱫᱚ ᱡᱚᱛᱚ ᱠᱷᱚᱱ ᱮᱱᱮᱢᱟᱱᱟᱜ ᱟᱨ ᱥᱚᱨᱚᱥᱟᱱᱟᱜ ᱦᱩᱞ ᱠᱟᱱᱟ᱾ ᱠᱟᱨᱚᱱ ᱱᱩᱠᱤᱱᱟᱜ, ᱥᱤᱫᱩ ᱢᱩᱨᱢᱩ ᱛᱟᱹᱠᱤᱱᱟᱜ ᱱᱮᱛᱨᱤᱛᱵ ᱛᱮᱜᱮ ᱡᱟᱦᱟᱸ ᱫᱚ ᱥᱟᱱᱛᱟᱞ ᱯᱟᱨᱜᱟᱱᱟ ᱫᱤᱥᱚᱢ SPT ᱠᱟᱹᱱᱩᱱ ᱡᱤᱛᱠᱟᱹᱨ ᱞᱮᱱᱟ᱾ ᱟᱨ ᱱᱚᱣᱟ ᱨᱮ ᱯᱨᱟᱭ 30,000 ᱫᱚ ᱥᱚᱨᱠᱟᱨᱟᱜ ᱨᱤᱯᱳᱨᱴ ᱠᱟᱱᱟ, ᱮᱱᱠᱷᱟᱱ ᱟᱵᱚ ᱵᱚᱱ ᱦᱤᱥᱟᱹᱵ ᱞᱮᱠᱷᱟᱱ ᱯᱨᱟᱭ 50,000 ᱠᱷᱚᱱ ᱦᱚᱸ ᱵᱟᱹᱲᱛᱤ ᱟᱹᱫᱤᱵᱟᱹᱥᱤ ᱥᱟᱱᱛᱟᱲ ᱠᱚ ᱵᱚᱸᱜᱟ ᱛᱟᱞᱟ ᱞᱮᱱᱟ᱾ ᱪᱮᱫ ᱞᱟᱹᱜᱤᱫ? ᱚᱸᱰᱮᱱᱟᱜ ᱦᱟᱥᱟ ᱞᱟᱹᱜᱤᱫ, ᱟᱠᱚᱣᱟᱜ ᱡᱟᱹᱛᱤ ᱞᱟᱹᱜᱤᱫ, ᱟᱠᱚᱣᱟᱜ ᱫᱷᱚᱨᱚᱢ ᱞᱟᱹᱜᱤᱫ, ᱢᱟᱱ ᱥᱚᱱᱢᱟᱱ ᱞᱟᱹᱜᱤᱫ, ᱤᱡᱽᱡᱚᱛ ᱛᱟᱵᱟᱫᱮ ᱞᱟᱹᱜᱤᱫ, ᱥᱟᱱᱟᱢᱟᱜ ᱞᱟᱹᱜᱤᱫ ᱛᱮ ᱱᱩᱠᱩ ᱠᱚ ᱛᱟᱯᱟᱢ ᱞᱮᱱᱟ᱾ ᱟᱨ ᱟᱠᱚᱣᱟᱜ ᱡᱤᱣᱤ ᱦᱚᱸ ᱵᱟᱠᱚ ᱵᱚᱛᱚᱨ ᱟᱫᱟ ᱛᱟᱦᱮᱱᱟ᱾ ᱱᱩᱱᱟᱹᱜ ᱜᱟᱱ ᱦᱚᱲ ᱠᱚ ᱥᱚᱦᱤᱫ ᱮᱱᱟ, ᱢᱟᱭᱟᱢ ᱵᱚᱫᱚᱞ ᱢᱟᱭᱟᱢ ᱠᱚ ᱮᱢᱟ ᱵᱚᱱᱟ, ᱡᱤᱣᱤ ᱵᱚᱫᱚᱞ ᱡᱤᱣᱤ ᱠᱚ ᱮᱢᱟ ᱵᱚᱱᱟ᱾ ᱚᱱᱟ ᱢᱟᱭᱟᱢ ᱛᱮᱜᱮ ᱥᱟᱱᱛᱟᱞ ᱯᱟᱨᱜᱟᱱᱟ ᱫᱤᱥᱚᱢ ᱠᱟᱹᱱᱩᱱ ᱦᱟᱹᱴᱤᱧ ᱮᱱᱟ, ᱚᱞ ᱮᱱᱟ᱾ ᱟᱨ ᱚᱱᱟ ᱞᱟᱹᱜᱤᱫ ᱛᱮ ᱵᱟᱝᱜᱟᱞ, ᱵᱤᱦᱟᱨ, ᱟᱥᱟᱢ, ᱩᱲᱤᱥᱥᱟ ᱢᱤᱫ ᱞᱮᱛᱟᱲ ᱜᱮ ᱡᱟᱦᱟᱸ ᱢᱮᱱᱟᱜ ᱵᱚᱱᱟ, ᱚᱱᱟ ᱠᱟᱹᱱᱩᱱ ᱟᱫᱷᱟᱨ ᱛᱮᱜᱮ ᱱᱤᱛ ᱦᱚᱸ ᱟᱵᱚᱣᱟᱜ ᱦᱟᱥᱟ ᱡᱚᱢᱤ ᱫᱚ ᱥᱚᱨᱠᱟᱨ ᱦᱚᱸ ᱵᱟᱭ ᱠᱤᱨᱤᱧ ᱫᱟᱲᱮᱭᱟᱜᱼᱟ, ᱮᱢᱚᱱᱠᱤ ᱯᱟᱵᱽᱞᱤᱠ ᱦᱚᱸ ᱵᱟᱭ ᱠᱤᱨᱤᱧ ᱫᱟᱲᱮᱭᱟᱜᱼᱟ᱾ ᱟᱨ ᱚᱱᱟ ᱞᱮᱠᱟᱛᱮ ᱛᱮᱦᱮᱧ ᱟᱵᱚ ᱵᱚᱱ ᱡᱚᱢ ᱧᱩᱭᱮᱫᱟ ᱟᱨ ᱢᱮᱱᱟᱜ ᱵᱚᱱᱟ᱾ ᱛᱚ ᱚᱱᱟ ᱯᱚᱨᱤᱵᱟᱨ ᱨᱮᱱ ᱱᱤᱭᱟᱹ ᱵᱟᱨᱟᱜ ᱦᱩᱞ ᱢᱟᱦᱟ ᱨᱮ ᱡᱮ ᱫᱟᱞ ᱫᱟᱯᱟᱞ ᱦᱩᱭᱱᱟ ᱥᱚᱨᱠᱟᱨ ᱯᱟᱦᱴᱟ ᱥᱮᱫ, ᱡᱚᱛᱚ ᱠᱷᱚᱱ ᱫᱩᱨᱵᱷᱟᱜᱽᱜᱚ ᱨᱮᱱᱟᱜ ᱠᱟᱛᱷᱟ ᱫᱚ ᱱᱚᱣᱟ ᱠᱟᱱᱟ ᱡᱮ ᱡᱷᱟᱲᱠᱷᱚᱸᱰ ᱫᱤᱥᱚᱢ ᱡᱟᱦᱟᱸᱭ JMM, Sibu Soren, Hemant Soren ᱵᱟᱯ ᱵᱮᱴᱟ ᱛᱮ ᱯᱩᱱ ᱢᱚᱬᱮ ᱫᱚᱢ ᱜᱟᱱ ᱢᱩᱠᱠᱷᱚᱢᱚᱱᱛᱨᱤ ᱠᱤᱱ ᱦᱩᱭᱱᱟ, ᱟᱨ ᱱᱤᱛ ᱨᱮᱦᱚᱸ ᱵᱚᱨᱛᱚᱢᱟᱱ ᱦᱮᱢᱚᱱᱛ ᱥᱚᱨᱮᱱ ᱢᱩᱠᱠᱷᱚᱢᱚᱱᱛᱨᱤ ᱢᱮᱱᱟᱭᱟ JMM᱾ ᱟᱨ ᱚᱱᱟ ᱦᱚᱸ ᱟᱵᱚᱱ ᱵᱟᱰᱟᱭ ᱠᱟᱜ ᱢᱟ, ᱡᱟᱦᱟᱸᱭ ᱥᱤᱫᱩ ᱢᱩᱨᱢᱩ ᱛᱟᱹᱠᱤᱱ ᱡᱟᱦᱟᱸ ᱟᱜ ᱟᱹᱯᱟᱹᱲᱤ ᱛᱮᱠᱤᱱ ᱛᱩᱧ ᱞᱮᱫ ᱠᱚᱣᱟ ᱵᱨᱤᱴᱤᱥ, ᱡᱟᱦᱟᱸ ᱠᱤᱱ ᱞᱟᱹᱲᱦᱟᱹᱭ ᱞᱮᱱᱟ, ᱡᱟᱦᱟᱸ ᱚᱥᱛᱨᱚ ᱛᱮᱠᱤᱱ ᱞᱟᱹᱲᱦᱟᱹᱭ ᱞᱮᱱᱟ, ᱛᱮᱦᱮᱧ ᱚᱱᱟ ᱚᱥᱛᱨᱚ, ᱛᱮᱦᱮᱧ ᱚᱱᱟ ᱟᱜ ᱟᱹᱯᱟᱹᱲᱤ ᱥᱤᱢᱵᱩᱞ ᱦᱟᱛᱟᱣ ᱠᱟᱛᱮ JMM ᱡᱟᱭᱡᱩᱜᱽ ᱜᱮ ᱩᱱᱟᱹᱜ ᱫᱤᱱ ᱠᱷᱚᱱ ᱱᱚᱜᱼᱚᱭ ᱡᱤᱛᱟᱹᱣ ᱦᱤᱡᱩᱜ ᱠᱟᱱᱟ, ᱛᱮᱦᱮᱧ ᱢᱩᱠᱠᱷᱚᱢᱚᱱᱛᱨᱤ ᱫᱷᱟᱹᱵᱤᱡ ᱢᱮᱱᱟᱭᱟ᱾ ᱛᱚ ᱫᱩᱨᱵᱷᱟᱜᱽᱜᱚ ᱨᱮᱱᱟᱜ ᱵᱤᱥᱚᱭ ᱫᱚ ᱱᱚᱣᱟ ᱠᱟᱱᱟ ᱡᱮ ᱩᱱᱤ JMM ᱥᱚᱨᱠᱟᱨ ᱡᱟᱦᱟᱸ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱮ ᱞᱟᱹᱭ ᱵᱟᱲᱟᱭ ᱫᱚ, ᱩᱱᱤ ᱨᱮᱱ ᱯᱩᱞᱤᱥ ᱯᱨᱚᱥᱟᱥᱚᱱ ᱟᱨ ᱟᱭᱟᱜ ᱚᱰᱟᱨ ᱛᱮᱜᱮ ᱵᱷᱚᱜᱽᱱᱟᱰᱤ ᱨᱮᱱ ᱥᱤᱫᱩ ᱵᱚᱝᱥᱚᱡᱽ, ᱥᱤᱫᱩ ᱢᱩᱨᱢᱩ ᱛᱟᱠᱚ ᱨᱮᱱ ᱯᱚᱨᱤᱵᱟᱨ, ᱢᱮᱱᱫᱚ ᱢᱚᱱᱰᱚᱨ ᱢᱩᱨᱢᱩ ᱛᱟᱠᱚ ᱟᱨ ᱥᱟᱞᱟᱜ ᱛᱮ ᱜᱚᱜᱚ ᱦᱚᱲ ᱠᱚ, ᱜᱤᱫᱟᱹᱨ ᱠᱚᱠᱚ ᱠᱟᱡᱟᱠ ᱫᱟᱞ ᱠᱚ ᱫᱟᱞ ᱠᱮᱫ ᱠᱚ, ᱞᱟᱴᱷᱤ ᱪᱟᱨᱡᱽ ᱦᱩᱭᱱᱟ᱾ ᱢᱟᱱᱮ ᱫᱚ ᱱᱚᱣᱟ ᱫᱚ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱥᱟᱱᱛᱟᱲ ᱠᱚᱣᱟᱜ ᱚᱯᱚᱢᱟᱱ ᱠᱟᱱᱟ ᱟᱨ ᱟᱵᱚ ᱠᱚ ᱫᱟᱞ ᱠᱮᱫ ᱵᱚᱱᱟ, ᱱᱚᱣᱟ ᱠᱟᱱᱟ᱾ ᱟᱨ ᱥᱟᱞᱟᱜ ᱛᱮ ᱵᱷᱚᱜᱽᱱᱟᱰᱤ ᱨᱮᱱ ᱥᱤᱫᱩ ᱢᱩᱨᱢᱩ ᱥᱮ ᱥᱤᱫᱩ ᱛᱟᱹᱠᱤᱱᱟᱜ ᱡᱟᱦᱟᱸ ᱵᱤᱨ ᱢᱟᱴᱤ, ᱡᱟᱦᱟᱸ ᱱᱤᱛᱚᱜ ᱯᱚᱵᱤᱛᱨᱚ ᱢᱟᱴᱤ ᱠᱟᱱᱟ, ᱱᱤᱭᱟᱹ ᱫᱤᱥᱚᱢ ᱟᱡᱟᱫ ᱞᱟᱹᱜᱤᱫ, ᱵᱷᱟᱨᱚᱛ ᱫᱤᱥᱚᱢ ᱟᱡᱟᱫ ᱞᱟᱹᱜᱤᱫ ᱡᱤᱣᱤ ᱠᱚ ᱟᱞᱟᱭ ᱠᱮᱫᱟ, ᱫᱤᱥᱚᱢ ᱠᱚ ᱦᱟᱹᱴᱤᱧᱟᱫ ᱵᱚᱱᱟ᱾ ᱯᱩᱱᱚᱨᱟᱭ ᱚᱱᱟ ᱵᱷᱩᱢᱤ ᱥᱮ ᱚᱱᱟ ᱦᱟᱥᱟ ᱰᱤᱸᱰᱟᱹ ᱱᱩᱠᱩ ᱠᱚ ᱪᱷᱩᱛ ᱠᱮᱫᱟ, ᱢᱤᱫ ᱞᱮᱠᱟ ᱛᱮᱫᱚ ᱠᱚ ᱚᱯᱚᱢᱟᱱ ᱠᱮᱫᱟ᱾ ᱱᱤᱭᱟᱹ ᱢᱟᱱᱮ ᱱᱚᱣᱟ ᱨᱮᱱᱟᱜ ᱱᱤᱱᱫᱟ ᱨᱮᱱᱟᱜ ᱵᱷᱟᱥᱟ ᱪᱮᱫ ᱞᱮᱠᱟᱨᱮᱢ ᱱᱤᱱᱫᱟᱭᱟ ᱚᱱᱟ ᱠᱚᱢᱚᱜᱼᱟ, ᱚᱱᱟ ᱱᱤᱱᱫᱟ ᱨᱮᱱᱟᱜ ᱵᱷᱟᱥᱟ ᱵᱟᱹᱱᱩᱜᱼᱟ᱾ ᱛᱚ ᱯᱨᱚᱛᱷᱚᱢᱚᱛᱚ ᱫᱚ ᱱᱚᱰᱮᱱᱤᱡ ᱢᱮᱱ ᱫᱩᱥᱤᱫᱟᱨ ᱫᱚᱭ ᱦᱩᱭᱩᱜ ᱠᱟᱱᱟ ᱡᱮᱮᱢᱮᱢ ᱥᱚᱨᱠᱟᱨ ᱦᱮᱢᱚᱱᱛ ᱥᱚᱨᱮᱱ᱾ ᱱᱩᱭ ᱵᱚᱝᱥᱚᱡᱽ ᱯᱚᱨᱤᱵᱟᱨ ᱟᱡ ᱮ ᱫᱟᱞ ᱛᱚᱞ ᱦᱚᱪᱚ ᱠᱮᱫ ᱠᱚᱣᱟ, ᱡᱟᱱᱞᱮᱣᱟ ᱦᱟᱢᱞᱟ ᱥᱩᱫᱷᱟᱹᱭ ᱠᱚᱨᱟᱣ ᱦᱚᱪᱚ ᱠᱮᱫᱟ᱾ ᱱᱤᱭᱟᱹ ᱫᱚ ᱟᱹᱰᱤ ᱢᱟᱨᱟᱝ ᱫᱩᱨᱵᱷᱟᱜᱽᱜᱚ ᱟᱨ ᱫᱤᱥᱚᱢ ᱛᱟᱞᱟᱨᱮ ᱟᱵᱚᱣᱟᱜ ᱚᱯᱚᱢᱟᱱ ᱠᱟᱱᱟ, ᱱᱤᱱᱫᱟ ᱠᱟᱱᱟ, ᱢᱟᱱᱮ ᱟᱹᱰᱤ ᱫᱩᱠ ᱵᱩᱡᱷᱟᱹᱜ ᱠᱟᱱᱟ᱾ ᱟᱫᱚ ᱚᱱᱟ ᱞᱮᱠᱟᱛᱮ ᱟᱹᱰᱤ ᱫᱩᱠ ᱤᱧ ᱦᱚᱧ ᱵᱩᱡᱷᱟᱹᱣ ᱠᱮᱫᱟ ᱡᱮ ᱚᱸᱰᱮ ᱪᱟᱞᱟᱣ ᱠᱟᱛᱮ ᱡᱟᱦᱟᱸ ᱞᱮᱠᱟ ᱨᱤᱯᱳᱨᱴᱤᱝ ᱠᱚᱧ ᱟᱛᱟᱝ ᱠᱮᱫᱟ, ᱢᱚᱱᱰᱚᱞ ᱢᱩᱨᱢᱩ ᱯᱚᱨᱤᱵᱟᱨ ᱥᱟᱞᱟᱜ ᱜᱟᱞᱢᱟᱨᱟᱣ ᱦᱩᱭᱱᱟ, ᱟᱨ ᱥᱟᱞᱟᱜ ᱛᱮ ᱚᱸᱰᱮᱱ ᱠᱚ ᱜᱚᱜᱚ ᱦᱚᱲ ᱠᱚ ᱠᱟᱛᱮ ᱱᱩᱠᱩ ᱠᱚ ᱥᱟᱞᱟᱜ ᱛᱮ ᱫᱟᱭᱟ ᱜᱮᱠᱚ ᱞᱟᱹᱭᱫᱟ᱾ ᱟᱨ ᱟᱹᱰᱤ ᱵᱚᱛᱚᱨ ᱨᱮ ᱢᱮᱱᱟᱜ ᱠᱚᱣᱟ ᱡᱮ ᱱᱩᱠᱩ ᱠᱚ ᱢᱮᱱᱫᱟ ᱟᱨᱚ ᱯᱩᱞᱤᱥ ᱠᱚᱠᱚ ᱥᱟᱵ ᱞᱮᱭᱟ, ᱪᱮᱠᱟ ᱞᱮᱭᱟ ᱠᱚ, ᱱᱚᱜᱼᱚᱭ ᱢᱟᱱᱮ ᱟᱹᱰᱤ ᱠᱮᱞᱮᱝᱠᱟᱨᱤ ᱚᱵᱚᱥᱛᱷᱟ ᱨᱮ ᱢᱮᱱᱟᱜ ᱠᱚᱣᱟ᱾ ᱩᱱᱤ ᱫᱚ ᱟᱹᱰᱤ ᱫᱩᱠ ᱵᱩᱡᱷᱟᱹᱜ ᱠᱟᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱵᱚᱱ ᱵᱟᱰᱟᱭ ᱠᱟᱜ ᱢᱟ ᱥᱟᱞᱠᱷᱟᱱ ᱢᱩᱨᱢᱩᱣᱟᱜ ᱱᱮᱛᱨᱤᱛᱵ ᱛᱮ, ᱡᱮ ᱩᱱᱤ ᱨᱟᱢᱮᱥᱣᱚᱨ ᱢᱩᱨᱢᱩ, ᱥᱤᱫᱩ ᱢᱩᱨᱢᱩ ᱨᱮᱱ ᱪᱷᱚᱴᱤᱭᱟ ᱵᱚᱝᱥᱚᱡᱽ ᱨᱟᱢᱮᱥᱣᱚᱨ ᱢᱩᱨᱢᱩ, ᱨᱟᱢᱮᱥᱣᱚᱨ ᱢᱩᱨᱢᱩ ᱠᱚ ᱜᱚᱡ ᱠᱮᱫᱮᱭᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱟᱹ ᱵᱷᱟᱨᱚᱛ ᱫᱤᱥᱚᱢ ᱨᱮ ᱵᱚᱱᱫ ᱥᱩᱫᱷᱟᱹᱭ ᱰᱟᱠᱨᱟᱣ ᱩᱛᱟᱹᱨ ᱞᱮᱫᱟ᱾ ᱮᱱᱠᱷᱟᱱ ᱰᱤᱢᱟᱱᱰ ᱮ ᱫᱚᱦᱚ ᱞᱮᱫᱟ ᱩᱱᱤᱭᱟᱜ ᱥᱤᱵᱤᱟᱭ ᱛᱚᱫᱚᱱᱛᱚ ᱦᱩᱭᱩᱜ ᱢᱟ, ᱡᱟᱦᱟᱸᱭ ᱠᱚ ᱜᱚᱜᱚᱡ ᱠᱟᱱᱟ ᱱᱩᱠᱩ ᱩᱪᱤᱛ ᱥᱟᱥᱛᱤ ᱟᱨ ᱯᱟᱱᱤᱥᱢᱮᱱᱴ ᱠᱚ ᱧᱟᱢ ᱢᱟ᱾ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱥᱮᱫ ᱠᱷᱚᱱ ᱱᱩᱭ ᱡᱮᱮᱢᱮᱢ ᱥᱚᱨᱠᱟᱨᱮ ᱜᱷᱳᱥᱚᱱᱟ ᱠᱮᱫᱟ ᱥᱤᱵᱤᱟᱭ ᱡᱟᱸᱪ ᱦᱩᱭᱩᱜᱼᱟ, ᱮᱱᱠᱷᱟᱱ ᱚᱱᱟ ᱚᱫᱷᱩᱨᱟ ᱚᱵᱚᱥᱛᱷᱟ ᱨᱮᱜᱮ ᱛᱟᱦᱮᱸᱭᱮᱱᱟ, ᱪᱟᱵᱟᱭᱮᱱᱟ᱾ ᱛᱚ ᱚᱱᱟ ᱯᱚᱨᱤᱵᱟᱨ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱜᱚᱢᱠᱮ ᱯᱟᱦᱴᱟ ᱥᱮᱫ ᱠᱷᱚᱱ ᱩᱱᱤ ᱵᱟᱹᱦᱩ 10,000 ᱴᱟᱠᱟ ᱠᱟᱛᱮ 1 ᱥᱟᱞ ᱜᱚᱲᱚᱭ ᱮᱢᱟᱣᱟᱫᱮᱭᱟ᱾ ᱚᱱᱠᱟᱜᱮ ᱚᱱᱟ ᱯᱚᱨᱤᱵᱟᱨ ᱨᱮᱱ ᱵᱤᱴᱤᱭᱟᱹ ᱡᱟᱦᱟᱸ ᱵᱩᱰᱷᱤ ᱢᱮᱱᱟᱭᱟ, ᱵᱤᱴᱤᱭᱟᱹ ᱠᱤᱥᱠᱩ ᱥᱮ ᱵᱤᱴᱤᱭᱟᱹ ᱦᱟᱸᱥᱫᱟᱜ ᱠᱟᱱᱟᱭ, ᱩᱱᱤ 2,000 ᱴᱟᱠᱟ ᱠᱟᱛᱮ ᱱᱚᱜᱼᱚᱭ ᱡᱟᱦᱟᱸᱭ ᱞᱮᱠᱟᱜᱮ ᱮᱢᱟᱭ ᱦᱩᱭᱩᱜ ᱠᱟᱱᱟ ᱚᱱᱟ ᱯᱚᱨᱤᱵᱟᱨ ᱨᱮ ᱜᱚᱲᱚ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱢᱟᱲᱟᱝ ᱠᱷᱚᱱ ᱜᱮ ᱚᱱᱟ ᱯᱚᱨᱤᱵᱟᱨ ᱨᱮ ᱜᱚᱲᱚ ᱢᱮᱱᱟᱭᱟ ᱟᱨ ᱜᱚᱲᱚ ᱛᱮᱜᱮ ᱛᱟᱦᱮᱸᱭᱮᱱᱟ᱾ 30ᱥᱮ ᱡᱩᱱ, ᱱᱚᱜᱼᱚᱭ 30ᱥᱮ ᱡᱩᱱ ᱱᱤᱭᱟᱹ ᱢᱟᱲᱟᱝ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱫᱚ ᱰᱤᱮᱢ ᱢᱟᱨᱯᱷᱚᱛ, ᱵᱤᱰᱤᱳ ᱢᱟᱨᱯᱷᱚᱛ ᱨᱟᱥᱴᱨᱚᱯᱚᱛᱤ ᱛᱮ ᱪᱤᱴᱷᱤ ᱮᱢ ᱦᱩᱭᱱᱟ, ᱢᱮᱢᱳᱨᱮᱱᱰᱟᱢ᱾ ᱱᱚᱣᱟ ᱨᱮ ᱰᱤᱢᱟᱱᱰ ᱛᱟᱦᱮᱸ ᱠᱟᱱᱟ ᱥᱤᱫᱩ ᱢᱩᱨᱢᱩ ᱛᱟᱹᱠᱤᱱᱟᱜ 30ᱥᱮ ᱡᱩᱱ ᱫᱚ ᱥᱚᱨᱠᱟᱨᱤ ᱵᱷᱟᱵᱮ ᱜᱚᱴᱟ ᱜᱮ ᱪᱷᱩᱴᱤ ᱢᱟᱱᱟᱜ ᱢᱟ, ᱪᱷᱩᱴᱤ ᱜᱷᱳᱥᱚᱱᱟᱜ ᱢᱟ᱾ ᱥᱟᱞᱟᱛᱮ ᱥᱤᱫᱩ ᱢᱩᱨᱢᱩ ᱛᱟᱠᱚ ᱟᱨ ᱵᱤᱨᱥᱟ ᱢᱩᱱᱰᱟ ᱛᱟᱠᱚᱣᱟᱜ ᱯᱚᱨᱤᱵᱟᱨ ᱨᱮ ᱧᱩᱛᱩᱢ ᱛᱮ ᱴᱨᱟᱥᱴ ᱵᱮᱱᱟᱜ ᱢᱟ ᱟᱨ 100 ᱠᱟᱨᱳᱲ ᱴᱟᱠᱟ ᱨᱮᱱᱟᱜ ᱩᱱᱠᱩ ᱪᱮᱛᱟᱱ ᱨᱮ ᱯᱷᱤᱠᱥ ᱰᱤᱯᱚᱡᱤᱴ ᱦᱩᱭᱩᱜ ᱢᱟ᱾ ᱱᱚᱣᱟ ᱠᱚᱭ ᱰᱤᱢᱟᱱᱰ ᱟᱹᱜᱩᱭᱮᱫᱟ᱾ ᱱᱚᱣᱟ ᱠᱟᱱ ᱜᱮᱭᱟ ᱦᱩᱭᱩᱜ ᱠᱟᱱᱟ ᱤᱥᱩ ᱟᱨ ᱮᱡᱮᱱᱰᱟ ᱫᱚ᱾ ᱢᱮᱱᱠᱷᱟᱱ ᱡᱷᱟᱲᱠᱷᱚᱸᱰ ᱥᱚᱨᱠᱟᱨ ᱚᱱᱟ ᱫᱚ ᱵᱮᱛᱤᱠᱨᱚᱢ᱾ ᱡᱟᱦᱟᱸᱭ ᱥᱚᱨᱠᱟᱨ ᱚᱱᱟ ᱯᱚᱨᱤᱵᱟᱨ ᱨᱮ ᱦᱮᱯᱟᱡᱚᱛ ᱨᱮᱱᱟᱜ ᱞᱟᱹᱠᱛᱤ ᱛᱟᱦᱮᱸ ᱠᱟᱱᱟ, ᱩᱱᱠᱩ ᱧᱮᱞ ᱦᱚᱪᱚ ᱨᱮᱱᱟᱜ ᱞᱟᱹᱠᱛᱤ ᱛᱟᱦᱮᱸ ᱠᱟᱱᱟ, ᱩᱱᱠᱩ ᱡᱤᱣᱮᱫ ᱠᱚ ᱨᱮᱱᱟᱜ ᱞᱟᱹᱠᱛᱤ ᱛᱟᱦᱮᱸ ᱠᱟᱱᱟ, ᱥᱤᱫᱩ ᱢᱩᱨᱢᱩ ᱛᱟᱹᱠᱤᱱᱟᱜ ᱯᱨᱚᱢᱳᱴ ᱨᱮᱱᱟᱜ ᱞᱟᱹᱠᱛᱤ ᱛᱟᱦᱮᱸ ᱠᱟᱱᱟ, ᱚᱱᱟ ᱫᱚ ᱥᱚᱨᱠᱟᱨ ᱢᱟᱫᱽᱫᱷᱚᱢ ᱛᱮᱜᱮ ᱦᱩᱭ ᱫᱟᱲᱮ ᱠᱮᱭᱟ᱾ ᱢᱮᱱᱠᱷᱟᱱ ᱚᱱᱟ ᱨᱮᱱᱟᱜ ᱩᱞᱴᱟᱹᱣ ᱩᱱᱠᱩ ᱫᱟᱞ ᱛᱚᱞ ᱚᱱᱟ ᱯᱚᱨᱤᱵᱟᱨ ᱨᱮ ᱦᱩᱭᱩᱜ ᱠᱟᱱᱟ᱾ ᱱᱩᱭ ᱥᱚᱨᱠᱟᱨ ᱟᱢᱚᱞ ᱨᱮᱜᱮ CNTPT ᱠᱟᱹᱱᱩᱱ 35 ᱫᱚᱢ ᱥᱚᱝᱥᱳᱫᱷᱚᱱ ᱦᱩᱭ ᱟᱠᱟᱱᱟ᱾ ᱱᱩᱭ ᱥᱚᱨᱠᱟᱨ ᱚᱠᱛᱚ, ᱱᱚᱜᱼᱚᱭ ᱱᱩᱭ ᱥᱚᱨᱠᱟᱨ ᱵᱚᱞᱚ ᱠᱟᱛᱮ ᱜᱮ ᱤᱝᱞᱤᱥ ᱛᱮ ᱧᱩᱛᱩᱢ ᱫᱟ ᱵᱷᱩᱢᱤ ᱚᱫᱷᱤᱜᱨᱚᱦᱚᱱ ᱵᱤᱞ, ᱢᱟᱱᱮ ᱪᱮᱫ ᱠᱚ ᱢᱮᱛᱟᱜ ᱠᱟᱱᱟ, ᱞᱮᱱᱰ ᱯᱩᱞ ᱵᱤᱞ ᱮ ᱧᱩᱛᱩᱢ ᱠᱮᱫᱟ᱾ ᱵᱟᱡᱟᱨ ᱨᱮᱱᱟᱜ 10 ᱠᱤᱞᱳᱢᱤᱴᱟᱨ ᱪᱟᱨᱮᱫᱤᱠᱮ ᱪᱷᱟᱹᱛᱤᱠ ᱡᱟᱹᱛᱤ ᱠᱚ ᱠᱤᱨᱤᱧ ᱫᱟᱲᱮᱭᱟᱜᱼᱟ᱾ ᱱᱤᱭᱟᱹ ᱨᱮᱢᱟ ᱦᱚᱲ ᱜᱮ ᱵᱟᱠᱚ ᱵᱩᱡᱽ ᱫᱟᱲᱮᱭᱟᱫᱟ ᱞᱮᱱᱰ ᱯᱩᱞ ᱵᱤᱞ ᱫᱚ ᱪᱮᱫ ᱠᱟᱱᱟ᱾ ᱨᱚᱜᱷᱩᱵᱚᱨ ᱥᱚᱨᱠᱟᱨ ᱚᱠᱛᱚ ᱨᱮ CNTPT ᱠᱟᱹᱱᱩᱱ ᱨᱮᱱᱟᱜ ᱥᱚᱝᱥᱳᱫᱷᱚᱱ ᱮ ᱠᱚᱨᱟᱣ ᱞᱮᱫ ᱛᱮ, ᱱᱚᱣᱟ ᱦᱚᱸ ᱥᱟᱞᱠᱷᱟᱱ ᱢᱩᱨᱢᱩ ᱡᱷᱟᱲᱠᱷᱚᱸᱰ ᱦᱟᱭ ᱠᱳᱨᱴ ᱨᱮ ᱠᱮᱥ ᱠᱟᱛᱮ ᱩᱱᱤ ᱥᱚᱨᱠᱟᱨ ᱮ ᱯᱟᱹᱰᱩ ᱠᱮᱫᱮᱭᱟ᱾ ᱛᱚ ᱟᱹᱰᱤ ᱜᱟᱱ ᱦᱚᱲᱟᱜ ᱛᱤᱨ ᱢᱟᱨᱟᱣ ᱛᱟᱦᱮᱸ ᱠᱟᱱᱟ ᱡᱮ ᱚᱱᱟ ᱫᱚ ᱨᱚᱜᱷᱩᱵᱚᱨ ᱥᱚᱨᱠᱟᱨ ᱜᱮᱭ ᱯᱟᱥ ᱠᱮᱫᱟ᱾ ᱠᱷᱟᱱ ᱵᱚᱱ ᱵᱟᱰᱟᱭ ᱠᱟᱜ ᱢᱟ, ᱡᱷᱟᱲᱠᱷᱚᱸᱰ ᱵᱤᱫᱷᱟᱱ ᱥᱚᱵᱷᱟ ᱢᱟᱲᱟᱝ ᱨᱮ ᱢᱤᱫᱴᱮᱡ ᱠᱟᱹᱴᱤᱡ ᱧᱚᱜ ᱢᱤᱫᱴᱮᱡ ᱵᱤᱫᱷᱟᱱ ᱥᱚᱵᱷᱟ ᱢᱮᱱᱟᱜᱼᱟ, ᱚᱱᱟ ᱫᱚ ᱴᱨᱟᱭᱵᱮᱞ ᱮᱰᱵᱟᱭᱡᱟᱨ ᱠᱟᱣᱩᱱᱥᱤᱞ ᱠᱚ ᱢᱮᱛᱟᱜᱼᱟ, ᱢᱟᱱᱮ TAC ᱠᱚ ᱢᱮᱛᱟᱜᱼᱟ᱾ ᱛᱚ ᱱᱚᱰᱮ ᱢᱟ JMM ᱦᱚᱸ ᱢᱮᱱᱟᱜ ᱠᱚᱣᱟ ᱟᱨ ᱵᱟᱹᱠᱤ ᱨᱮᱱ MLA ᱦᱚᱸ ᱢᱮᱱᱟᱜ ᱠᱚᱣᱟ᱾ ᱛᱚ ᱱᱩᱠᱩ ᱠᱚ ᱟᱛᱮ ᱜᱮ ᱢᱟ ᱵᱤᱞ ᱠᱚ ᱯᱟᱥ ᱟᱠᱟᱫᱟ᱾ ᱟᱡ ᱨᱚᱜᱷᱩᱵᱚᱨ ᱫᱟᱥ ᱢᱟ ᱟᱡ ᱢᱚᱛᱚ, ᱟᱨ ᱵᱟᱹᱠᱤ ᱡᱚᱛᱚ MLA ᱠᱚ ᱛᱟᱦᱮᱸ ᱠᱟᱱᱟ᱾ ᱱᱚᱰᱮ ᱢᱟ JMM ᱨᱮᱱ ᱦᱚᱸᱠᱚ ᱛᱟᱦᱮᱸ ᱠᱟᱱᱟ, ᱪᱮᱫ ᱠᱚ ᱢᱮᱛᱟᱜ ᱠᱟᱱᱟ, BJP ᱨᱮᱱ ᱦᱚᱸᱠᱚ ᱛᱟᱦᱮᱸ ᱠᱟᱱᱟ᱾ ᱡᱚᱛᱚ ᱠᱚ ᱟᱛᱮ ᱱᱚᱣᱟ ᱵᱤᱞ ᱠᱚ ᱯᱟᱥ ᱞᱮᱫᱟ ᱟᱨ ᱯᱟᱥ ᱠᱟᱛᱮ ᱚᱱᱟ CNTPT ᱠᱟᱹᱱᱩᱱ ᱠᱚ ᱥᱚᱝᱥᱳᱫᱷᱚᱱ ᱞᱮᱫᱟ᱾ ᱟᱫᱚ ᱮᱦᱚᱵ ᱠᱷᱚᱱ ᱢᱩᱪᱟᱹᱫ ᱫᱷᱟᱹᱵᱤᱡ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱤᱫᱩ ᱢᱩᱨᱢᱩ ᱵᱚᱝᱥᱚᱡᱽ ᱟᱨ ᱯᱚᱨᱤᱵᱟᱨ ᱨᱮ ᱢᱮᱱᱟᱭᱟ᱾ ᱟᱨ ᱚᱱᱟ ᱞᱮᱠᱟᱛᱮ ᱤᱧ ᱦᱚᱸ ᱡᱚᱠᱷᱚᱱ ᱱᱚᱜᱼᱚᱭ ᱱᱤᱭᱟᱹ ᱵᱟᱨᱟᱜ 30ᱥᱮ ᱡᱩᱱ ᱨᱮ ᱱᱚᱝᱠᱟ ᱠᱚ ᱫᱟᱞ ᱠᱮᱫ ᱠᱚᱣᱟ, ᱛᱚ ᱟᱞᱮ ᱵᱟᱝᱜᱟᱞ ᱥᱮ ᱵᱷᱟᱨᱚᱛ ᱫᱤᱥᱚᱢ ᱨᱮᱱᱟᱜ ᱨᱮ ᱡᱟᱦᱟᱸ ᱛᱤᱱᱟᱹᱜ ᱠᱟᱹᱢᱤᱭᱟᱹ ᱠᱚ ᱥᱮ ᱥᱚᱝᱜᱚᱴᱷᱚᱱ ᱨᱮᱱ ᱞᱤᱰᱟᱨ ᱠᱚ ᱟᱛᱮ ᱥᱟᱱᱟᱢ ᱠᱚ ᱜᱟᱞᱢᱟᱨᱟᱣ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱞᱮ ᱯᱨᱚᱛᱤᱱᱤᱫᱷᱤ ᱢᱩᱞᱚᱠ ᱤᱧ ᱦᱚᱧ ᱪᱟᱞᱟᱣᱟ ᱚᱸᱰᱮ᱾ ᱟᱨ ᱪᱟᱞᱟᱣ ᱠᱟᱛᱮ ᱩᱱᱠᱩ ᱥᱟᱞᱟᱜ ᱞᱮ ᱧᱟᱯᱟᱢ ᱮᱱᱟ᱾ ᱫᱟᱞ ᱛᱚᱞ ᱠᱚ, ᱵᱚᱦᱚᱜ ᱠᱚᱠᱚ ᱫᱟᱞ ᱯᱚᱥᱟᱜ ᱵᱟᱲᱟ ᱟᱠᱟᱫ ᱛᱟᱠᱚᱣᱟ, ᱜᱤᱫᱽᱨᱟᱹ ᱠᱚ ᱫᱟᱞ ᱠᱚ ᱡᱚᱢ ᱟᱠᱟᱫᱟ᱾ ᱟᱨ ᱡᱮᱱᱴᱥ ᱯᱩᱞᱤᱥ ᱠᱚ ᱛᱟᱦᱮᱸ ᱠᱟᱱᱟ ᱡᱚᱛᱚ, ᱞᱮᱰᱤᱥ ᱯᱩᱞᱤᱥ ᱵᱟᱠᱚ ᱛᱟᱦᱮᱸ ᱠᱟᱱᱟ᱾ ᱮᱱᱠᱷᱟᱱ ᱚᱸᱰᱮᱱ ᱥᱤᱫᱩ ᱢᱩᱨᱢᱩ ᱨᱮᱱ ᱡᱟᱦᱟᱸ ᱛᱤᱱᱟᱹᱜ ᱵᱚᱝᱥᱚᱡᱽ ᱠᱚ ᱛᱟᱦᱮᱸ ᱠᱟᱱᱟ, ᱩᱱᱠᱩ ᱜᱚᱜᱚ ᱦᱚᱲ ᱠᱚ ᱠᱟᱡᱟᱠ ᱠᱚ ᱫᱟᱞ ᱠᱮᱫ ᱠᱚᱣᱟ, ᱠᱟᱡᱟᱠ ᱠᱚ ᱫᱟᱞ ᱠᱮᱫ ᱠᱚᱣᱟ᱾ ᱛᱚ ᱩᱱᱠᱩ ᱠᱚ ᱛᱟᱞᱟᱨᱮ ᱱᱚᱣᱟ ᱜᱮ ᱠᱟᱛᱷᱟ ᱠᱚ ᱞᱟᱹᱭ ᱠᱮᱫᱟ ᱡᱮ ᱡᱟᱭ ᱥᱮᱨᱢᱟ ᱜᱮ ᱱᱩᱱᱟᱹᱜ ᱫᱤᱱ ᱠᱷᱚᱱ ᱱᱚᱝᱠᱟ ᱟᱞᱮ ᱡᱮ ᱱᱚᱰᱮ ᱡᱟᱦᱟᱸᱭ ᱯᱚᱞᱤᱴᱤᱠᱮᱞ ᱡᱚᱛᱚ ᱜᱮ ᱟᱠᱚ ᱠᱚ ᱯᱨᱳᱜᱨᱟᱢ ᱫᱟᱲᱮᱭᱟᱜᱼᱟ, ᱡᱮᱦᱮᱛᱩ ᱥᱤᱫᱩ ᱢᱩᱨᱢᱩᱣᱟᱜ ᱟᱥᱛᱷᱟ ᱫᱚ ᱡᱚᱛᱚ ᱦᱚᱲᱟᱜ ᱠᱟᱱᱟ᱾ ᱚᱱᱟ ᱞᱮᱠᱟᱛᱮ ᱢᱟᱲᱟᱝ ᱟᱞᱮ ᱚᱲᱟᱜ ᱨᱮᱞᱮ ᱵᱚᱸᱜᱟ ᱵᱩᱨᱩᱭᱟ, ᱟᱨ ᱵᱚᱸᱜᱟ ᱵᱩᱨᱩ ᱵᱟᱲᱟ ᱠᱟᱛᱮ ᱛᱟᱨᱯᱚᱨ ᱚᱱᱟ ᱡᱟᱦᱟᱸ ᱯᱟᱨᱠ ᱠᱚ ᱵᱮᱱᱟᱣ ᱠᱟᱜᱼᱟ, ᱚᱸᱰᱮ ᱪᱟᱞᱟᱣ ᱠᱟᱛᱮ ᱜᱮᱴ ᱡᱷᱤᱡ ᱠᱟᱛᱮ ᱢᱟᱲᱟᱝ ᱟᱞᱮ ᱞᱮ ᱵᱚᱸᱜᱟ ᱵᱩᱨᱩᱭᱟ, ᱜᱟᱢᱪᱷᱟ ᱠᱚᱞᱮ ᱮᱯᱮᱢ ᱪᱟᱯᱟᱞ ᱠᱚᱣᱟ, ᱛᱟᱨᱯᱚᱨ ᱫᱤᱥᱚᱢ ᱦᱚᱲ ᱠᱚ ᱵᱟᱦᱟ ᱠᱚ, ᱢᱟᱞᱟ ᱠᱚ ᱥᱮ ᱟᱥᱤᱨᱵᱟᱫᱽ ᱠᱚ ᱥᱮ ᱜᱟᱢᱪᱷᱟ ᱠᱚᱠᱚ ᱮᱯᱮᱢ ᱪᱟᱯᱟᱞ ᱫᱟ᱾ ᱢᱮᱱᱠᱷᱟᱱ ᱟᱞᱮ ᱵᱟᱝ ᱪᱟᱞᱟᱜ ᱚᱠᱛᱚ ᱨᱮᱜᱮ ᱚᱸᱰᱮ ᱫᱚ ᱜᱮᱴ ᱠᱚ ᱠᱩᱴᱟᱹᱢ ᱨᱟᱹᱯᱩᱫ ᱟᱠᱟᱫᱟ ᱟᱨ ᱠᱩᱴᱟᱹᱢ ᱨᱟᱹᱯᱩᱫ ᱠᱟᱛᱮ ᱠᱚ ᱵᱚᱞᱚᱭᱮᱱᱟ᱾ ᱛᱚ ᱠᱟᱛᱷᱟ ᱫᱚ ᱱᱚᱣᱟ ᱠᱟᱱᱟ, ᱡᱟᱦᱟᱸ ᱛᱤᱱᱟᱹᱜ ᱥᱚᱨᱠᱟᱨ ᱚᱸᱰᱮ ᱯᱟᱨᱠ ᱟᱡ ᱞᱮᱠᱟᱛᱮ ᱟᱡ ᱮ ᱵᱮᱱᱟᱣ ᱟᱠᱟᱫ ᱨᱮᱦᱚᱸ, ᱢᱮᱱᱠᱷᱟᱱ 30ᱥᱮ ᱡᱩᱱ ᱫᱚ ᱱᱩᱠᱩ ᱵᱚᱝᱥᱚᱡᱽ ᱯᱚᱨᱤᱵᱟᱨᱟᱜ ᱡᱟᱦᱟᱸ ᱞᱮᱠᱟ ᱥᱤᱥᱴᱮᱢ ᱠᱟᱱ ᱛᱟᱠᱚᱣᱟ, ᱡᱟᱦᱟᱸ ᱠᱟᱥᱴᱚᱢ ᱠᱟᱱ ᱛᱟᱠᱚᱣᱟ, ᱵᱚᱸᱜᱟ ᱨᱮᱱᱟᱜ ᱥᱤᱥᱴᱮᱢ ᱠᱟᱱᱟ, ᱢᱟᱲᱟᱝ ᱠᱷᱚᱱ ᱜᱮ ᱢᱮᱱᱟᱜᱼᱟ᱾ ᱛᱚ ᱚᱱᱟ ᱞᱮᱠᱟᱛᱮ ᱚᱱᱟ ᱫᱚ ᱦᱩᱭᱩᱜ ᱞᱟᱹᱠᱛᱤ ᱠᱟᱱᱟ ᱥᱮ, ᱟᱨ ᱦᱩᱭ ᱞᱟᱹᱠᱛᱤ ᱠᱟᱛᱮ ᱜᱮᱴ ᱠᱚ ᱡᱷᱤᱡ ᱠᱮᱭᱟ ᱥᱮ ᱠᱚ ᱠᱩᱴᱟᱹᱢ ᱨᱟᱹᱯᱩᱫ ᱠᱮᱭᱟ᱾ ᱢᱮᱱᱠᱷᱟᱱ ᱱᱩᱠᱩ ᱵᱤᱱᱟᱹ ᱤᱱᱯᱷᱚᱨᱢᱮᱥᱚᱱ ᱠᱟᱛᱮ ᱜᱮ ᱱᱩᱠᱩ ᱜᱮᱴ ᱫᱚᱠᱚ ᱠᱩᱴᱟᱹᱢ ᱨᱟᱹᱯᱩᱫ ᱠᱮᱫᱟ᱾ ᱯᱷᱟᱹᱫ ᱠᱚ ᱢᱟᱜᱟᱣ ᱠᱮᱫ ᱠᱚᱣᱟ, ᱢᱟᱱᱮ ᱵᱨᱤᱴᱤᱥ ᱞᱮᱠᱟ᱾ ᱱᱚᱣᱟ ᱫᱚ ᱵᱨᱤᱴᱤᱥᱟᱜ ᱨᱩᱞ ᱜᱮ ᱩᱱ ᱦᱤᱞᱳᱜ ᱫᱚ ᱪᱟᱞᱟᱣ ᱟᱠᱟᱱᱟ᱾ ᱛᱚ ᱩᱱ ᱦᱤᱞᱳᱜ ᱠᱚ ᱥᱚᱨᱠᱟᱨᱤ ᱯᱷᱟᱹᱫ ᱠᱚ ᱦᱮᱡ ᱮᱱᱟ, ᱟᱨ ᱦᱮᱡ ᱠᱟᱛᱮ ᱟᱨᱚ ᱵᱟᱹᱲᱛᱤᱭᱮᱱ ᱠᱷᱟᱱ ᱠᱚ ᱛᱟᱭᱱᱚᱢ ᱛᱮ ᱩᱱᱠᱩ ᱪᱮᱛᱟᱱ ᱨᱮ ᱞᱟᱴᱷᱤ ᱪᱟᱨᱡᱽ ᱠᱚ ᱞᱟᱜᱟᱣ ᱠᱮᱫᱟ᱾ ᱟᱫᱚ ᱱᱚᱣᱟ ᱠᱟᱱᱟ ᱢᱮᱱ᱾ ᱟᱨ ᱚᱱᱟ ᱥᱟᱞᱟᱜ ᱛᱮ ᱡᱟᱦᱟᱸᱭ ᱱᱩᱠᱩ ᱱᱚᱱ ᱡᱩᱰᱤᱥᱤᱭᱟᱞ ᱵᱟᱞᱟ ᱢᱤᱫ ᱵᱟᱨ ᱩᱱᱠᱩ ᱥᱟᱞᱟᱜ ᱠᱚ ᱢᱮᱥᱟ ᱞᱮᱱᱟ, ᱚᱸᱰᱮ ᱛᱷᱚᱲᱟ ᱠᱚ ᱢᱤᱥᱜᱟᱭᱤᱰ ᱦᱚᱪᱚ ᱟᱠᱟᱱᱟ ᱠᱤ ᱱᱩᱠᱩ ᱫᱚᱠᱚ ᱢᱮᱱᱫᱟ ᱟᱞᱮ ᱫᱚ ᱡᱩᱰᱤᱥᱤᱭᱟᱞ ᱥᱤᱥᱴᱮᱢ ᱛᱮᱫᱚ ᱵᱟᱞᱮ ᱪᱟᱞᱟᱜᱼᱟ, ᱟᱞᱮ ᱫᱚ ᱱᱚᱱ ᱡᱩᱰᱤᱥᱤᱭᱟᱞ, ᱟᱞᱮ ᱫᱚ ᱢᱟᱹᱡᱷᱤ ᱜᱮ ᱡᱚᱛᱚ ᱠᱚ ᱥᱚᱢᱟᱫᱷᱟᱱᱟ, ᱢᱟᱹᱡᱷᱤ ᱜᱮ ᱥᱟᱱᱟᱢᱟᱜ ᱩᱱᱤ ᱫᱚ ᱠᱳᱨᱴ ᱞᱮᱠᱟᱭ ᱵᱤᱪᱟᱹᱨ ᱫᱟᱲᱮᱭᱟᱜᱼᱟ᱾ ᱟᱫᱚ ᱱᱤᱭᱟᱹ ᱢᱟ ᱱᱤᱛᱚᱜ ᱜᱚᱱᱚᱛᱚᱱᱛᱨᱚ ᱥᱚᱝᱵᱤᱫᱷᱟᱱ, ᱱᱤᱭᱟᱹ ᱫᱤᱥᱚᱢ ᱥᱟᱹᱫᱷᱤᱱ ᱮᱱᱟ, ᱫᱤᱥᱚᱢ ᱵᱮᱱᱟᱣ ᱮᱱᱟ, ᱥᱚᱝᱵᱤᱫᱷᱟᱱ ᱵᱮᱱᱟᱣ ᱮᱱᱟ, ᱠᱟᱹᱱᱩᱱ ᱵᱮᱱᱟᱣ ᱮᱱᱟ, ᱮᱱᱠᱷᱟᱱ ᱢᱟ ᱠᱟᱹᱱᱩᱱ ᱟᱫᱷᱟᱨ ᱛᱮᱜᱮ ᱛᱚ ᱛᱟᱲᱟᱢ ᱦᱩᱭᱩᱜ ᱛᱟᱢᱟ ᱥᱟᱱᱟᱢᱟᱜ᱾ ᱟᱫᱚ ᱱᱚᱣᱟ ᱠᱟᱱᱟ ᱵᱤᱥᱚᱭ, ᱠᱤᱪᱷᱩ ᱠᱤᱪᱷᱩ ᱱᱚᱝᱠᱟᱱᱟᱜ ᱢᱤᱥᱜᱟᱭᱤᱰ ᱧᱮᱞ ᱧᱟᱢ ᱮᱱᱟ᱾ ᱟᱨ ᱱᱚᱰᱮ ᱠᱷᱚᱱ ᱜᱮ ᱱᱩᱠᱩ ᱢᱚᱰᱚᱞ ᱢᱩᱨᱢᱩᱣᱟᱜ ᱡᱟᱦᱟᱸ ᱞᱮᱠᱟ ᱟᱭᱟᱜ ᱞᱟᱹᱭ ᱡᱮ ᱥᱤᱫᱩ ᱠᱟᱹᱱᱦᱩ ᱯᱷᱟᱣᱩᱱᱰᱮᱥᱚᱱ ᱧᱩᱛᱩᱢ ᱚᱸᱰᱮ ᱟᱠᱚ ᱴᱨᱟᱥᱴ ᱢᱮᱱᱟᱜ ᱛᱟᱠᱚᱣᱟ, ᱛᱚ ᱚᱱᱟ ᱧᱩᱛᱩᱢ ᱛᱮᱜᱮ ᱢᱤᱫ ᱵᱟᱨ ᱥᱚᱯᱛᱟ ᱠᱷᱚᱱ ᱯᱟᱨᱢᱤᱥᱚᱱ ᱫᱚᱠᱚ ᱠᱚᱭᱮᱫ ᱛᱟᱦᱮᱱᱟ ᱮᱥᱰᱤᱳ ᱴᱷᱮᱱ, ᱮᱱᱠᱷᱟᱱ ᱯᱟᱨᱢᱤᱥᱚᱱ ᱵᱟᱭ ᱮᱢ ᱟᱠᱟᱫ ᱠᱚᱣᱟ᱾ ᱫᱤᱪᱪᱷᱤ ᱫᱤᱵᱚ, ᱫᱤᱪᱪᱷᱤ ᱫᱤᱵᱚ ᱵᱟᱝᱞᱟ ᱛᱮᱠᱚ ᱢᱮᱱ ᱞᱮᱠᱷᱟᱱ ᱠᱚᱨᱛᱮ ᱠᱚᱨᱛᱮ ᱜᱮ ᱥᱚᱵᱷᱟ ᱦᱩᱭᱱᱟ᱾ ᱟᱫᱚ ᱩᱱ ᱦᱤᱞᱳᱜ ᱧᱤᱫᱟᱹ ᱡᱟᱦᱟᱸ ᱯᱮᱱᱰᱮᱞ ᱠᱚᱠᱚ ᱠᱚᱨᱟᱣ ᱛᱟᱦᱮᱱᱟ, ᱯᱮᱱᱰᱮᱞ ᱠᱚ ᱨᱟᱹᱯᱩᱫ ᱠᱟᱛᱮ ᱱᱩᱠᱩ ᱡᱟᱦᱟᱸ ᱛᱤᱱᱟᱹᱜ ᱢᱤᱥᱛᱨᱤ ᱠᱚ ᱛᱟᱦᱮᱸ ᱠᱟᱱᱟ, ᱡᱚᱛᱚ ᱡᱮᱞ ᱠᱚ ᱤᱫᱤ ᱞᱮᱫ ᱠᱚᱣᱟ᱾ ᱤᱫᱤ ᱠᱟᱛᱮ ᱛᱟᱭᱚᱢ ᱜᱟᱞᱢᱟᱨᱟᱣ, ᱚᱸᱰᱮ ᱦᱚᱸᱠᱚ ᱜᱟᱞᱢᱟᱨᱟᱣ ᱯᱷᱟᱸᱰᱟᱣ ᱠᱮᱫᱟ, ᱜᱟᱞᱢᱟᱨᱟᱣ ᱯᱷᱟᱸᱰᱟᱣ ᱠᱟᱛᱮ ᱡᱚᱛᱚ ᱠᱚ ᱥᱚᱵᱷᱟ ᱫᱟᱲᱮᱭᱟᱜᱼᱟ᱾ ᱟᱫᱚ ᱱᱤᱭᱟᱹ ᱵᱟᱨᱟᱜ ᱥᱚᱵᱷᱟ ᱫᱚ ᱩᱞᱴᱟᱹᱣ ᱧᱚᱜ ᱛᱟᱦᱮᱸ ᱠᱟᱱᱟ ᱩᱱᱠᱩᱣᱟᱜ ᱵᱚᱭᱟᱱ ᱚᱱᱩᱯᱟᱛ ᱛᱮᱦᱚᱸ᱾ ᱡᱟᱦᱟᱸ ᱞᱮᱠᱟ ᱞᱟᱹᱭ ᱦᱩᱭᱱᱟ ᱡᱮ ᱥᱚᱨᱠᱟᱨᱟᱜ ᱜᱮ ᱯᱨᱳᱜᱨᱟᱢ ᱦᱩᱭᱩᱜᱼᱟ ᱚᱸᱰᱮ ᱫᱚ, ᱟᱨ ᱮᱴᱟᱜ ᱠᱚᱫᱚ ᱵᱟᱠᱚ ᱯᱨᱳᱜᱨᱟᱢ ᱫᱟᱲᱮᱭᱟᱜᱼᱟ᱾ ᱛᱚ ᱱᱚᱣᱟ ᱱᱩᱠᱩ ᱠᱷᱟᱹᱛᱤᱨ ᱢᱤᱫᱴᱮᱱ ᱠᱚᱢᱯᱤᱴᱤᱥᱚᱱ ᱛᱟᱦᱮᱸ ᱠᱟᱱᱟ, ᱡᱮᱦᱮᱛᱩ ᱜᱚᱱᱚᱛᱚᱱᱛᱨᱚ ᱯᱚᱞᱤᱴᱤᱠᱥ ᱡᱩᱜᱽ ᱠᱟᱱᱟ, ᱛᱚ ᱱᱚᱰᱮ ᱫᱚ ᱵᱤᱡᱮᱯᱤ ᱟᱨ ᱡᱮᱮᱢᱮᱢ ᱱᱚᱝᱠᱟᱱᱟᱜ ᱢᱤᱫᱴᱮᱱ ᱠᱚᱢᱯᱤᱴᱤᱥᱚᱱ ᱦᱚᱸ ᱯᱚᱨᱮ ᱫᱚ ᱧᱮᱞ ᱧᱟᱢ ᱮᱱᱟ᱾ ᱟᱫᱚ ᱱᱚᱰᱮ ᱫᱚ ᱦᱤᱥᱟᱹᱵ ᱨᱮᱫᱚ ᱢᱟᱲᱟᱝ ᱨᱮᱫᱚ ᱥᱚᱨᱠᱟᱨ ᱠᱟᱱ ᱜᱮᱭᱟᱭ ᱫᱳᱥᱤᱫᱟᱨ᱾ ᱤᱱᱟᱹ ᱠᱮ ᱵᱟᱫ ᱡᱟᱦᱟᱸᱭ ᱱᱩᱭ ᱵᱤᱡᱮᱯᱤ ᱯᱟᱨᱴᱤ, ᱱᱩᱭ ᱦᱚᱸ ᱠᱟᱱᱟᱭ ᱠᱚᱢ ᱫᱳᱥᱤᱫᱟᱨ ᱫᱚ, ᱱᱩᱭ ᱦᱚᱸ ᱵᱟᱝ ᱠᱟᱱᱟᱭ᱾ ᱢᱮᱱᱠᱷᱟᱱ ᱱᱩᱠᱤᱱ ᱫᱚ ᱵᱟᱱᱟᱨ ᱦᱚᱲ ᱠᱟᱱᱟ ᱠᱤᱱ ᱫᱳᱥᱤᱫᱟᱨ᱾ ᱟᱨ ᱚᱱᱟ ᱞᱮᱠᱟᱛᱮ ᱱᱩᱠᱤᱱ ᱥᱤᱫᱩ ᱠᱟᱹᱱᱩᱣᱟᱜ ᱢᱤᱫ ᱞᱮᱠᱟᱛᱮ ᱢᱮᱛᱟᱜ ᱯᱚᱵᱤᱛᱨᱚ ᱫᱷᱟᱹᱨᱛᱤ, ᱱᱚᱣᱟ ᱪᱮᱛᱟᱱ ᱨᱮ ᱱᱩᱠᱤᱱ ᱠᱤᱱ ᱫᱷᱩᱲᱤ ᱠᱤᱱ ᱮᱨ ᱠᱮᱫᱟ, ᱢᱟᱱᱮ ᱠᱤᱱ ᱚᱯᱚᱢᱟᱱ ᱠᱮᱫᱟ᱾ ᱟᱫᱚ ᱡᱚᱛᱚ ᱠᱷᱚᱱ ᱵᱟᱹᱲᱛᱤ ᱫᱳᱥᱤᱫᱟᱨ ᱫᱚᱭ ᱦᱩᱭᱩᱜ ᱠᱟᱱᱟ ᱡᱮᱮᱢᱮᱢ ᱥᱚᱨᱠᱟᱨ ᱜᱮ᱾ ᱪᱮᱫᱟᱜ ᱥᱮ ᱱᱩᱭ ᱨᱮᱱ ᱤᱱᱴᱮᱞᱤᱡᱮᱱᱴ ᱠᱚ ᱢᱮᱱᱟᱜ ᱠᱚᱣᱟ, ᱱᱩᱭ ᱨᱮᱱ ᱥᱟᱱᱟᱢ ᱠᱚ ᱢᱮᱱᱟᱜ ᱠᱚᱣᱟ, ᱱᱚᱝᱠᱟᱱᱟᱜ ᱜᱷᱚᱴᱚᱱᱟ ᱜᱷᱚᱴᱟᱜᱼᱟ᱾ ᱟᱨ ᱟᱹᱰᱤ ᱡᱟᱭᱜᱟ ᱨᱮ ᱧᱮᱞ ᱦᱩᱭᱱᱟ, ᱪᱟᱹᱢᱯᱟᱹᱭ ᱥᱚᱨᱮᱱ ᱫᱚᱞ ᱠᱚ ᱵᱟᱝᱢᱟ ᱠᱚ ᱮᱨᱮᱥᱴ ᱠᱮᱫ ᱠᱚᱣᱟ᱾ ᱛᱚ ᱱᱩᱭ ᱨᱮᱱ ᱢᱟ ᱤᱱᱴᱮᱞᱤᱡᱮᱱᱴ ᱜᱨᱩᱯ ᱠᱚ ᱢᱮᱱᱟᱜ ᱠᱚᱛᱟᱭ, ᱟᱭᱵᱤ ᱰᱤᱟᱭᱵᱤ ᱠᱚ ᱢᱮᱱᱟᱜ ᱠᱚᱣᱟ, ᱵᱟᱝᱜᱟᱞ ᱨᱮ ᱠᱚ ᱢᱮᱱᱟᱜ ᱠᱚᱣᱟ᱾ ᱮᱱᱠᱷᱟᱱ ᱱᱩᱠᱩ ᱫᱚ ᱪᱮᱫ ᱠᱚ ᱪᱤᱠᱟᱹᱭᱮᱫ ᱛᱟᱦᱮᱱᱟ? ᱮᱱᱠᱷᱟᱱ ᱢᱟᱲᱟᱝ ᱨᱮᱠᱚ ᱮᱨᱮᱥᱴ ᱠᱮᱫ ᱠᱚᱣᱟ᱾ ᱛᱚ ᱱᱚᱣᱟ ᱫᱚ ᱚᱱᱟ ᱫᱚ ᱵᱟᱝ ᱠᱟᱱᱟ, ᱱᱤᱭᱟᱹ ᱫᱚ ᱯᱚᱞᱤᱴᱤᱠᱟᱞ ᱥᱟᱡᱤᱥ ᱠᱟᱱᱟ᱾ ᱟᱨ ᱱᱚᱣᱟ ᱫᱚ ᱥᱟᱱᱛᱟᱞ ᱟᱹᱫᱤᱵᱟᱹᱥᱤ ᱠᱚ ᱛᱟᱞᱟᱨᱮ ᱚᱯᱚᱢᱟᱱ ᱠᱟᱱᱟ, ᱥᱤᱫᱩ ᱢᱩᱨᱢᱩ ᱛᱟᱠᱚᱣᱟᱜ ᱚᱯᱚᱢᱟᱱ ᱠᱟᱱᱟ᱾ ᱛᱚ ᱱᱚᱣᱟ ᱫᱚ ᱟᱹᱰᱤ ᱠᱷᱟᱱ ᱟᱹᱰᱤ ᱵᱟᱹᱲᱤᱡ ᱦᱩᱭ ᱟᱠᱟᱱᱟ᱾ ᱟᱨ ᱢᱟᱱᱮ ᱱᱤᱭᱟᱹ ᱨᱮᱱᱟᱜ ᱱᱤᱱᱫᱟᱹ ᱨᱮᱱᱟᱜ ᱵᱷᱟᱥᱟ ᱵᱟᱹᱱᱩᱜᱼᱟ᱾ ᱛᱟᱦᱚᱞᱮ ᱢᱳᱦᱚᱱ ᱦᱟᱸᱥᱫᱟ ᱱᱚᱣᱟ ᱜᱮ ᱢᱮᱱ ᱦᱚᱪᱚᱭᱮᱫᱟ, ᱚᱸᱰᱮ ᱵᱤᱡᱮᱯᱤ ᱟᱨ ᱡᱮᱮᱢᱮᱢ ᱨᱟᱡᱽᱟᱹᱨᱤ ᱨᱮᱱᱟᱜ ᱥᱚᱲᱚᱡᱚᱱᱛᱨᱚ ᱠᱷᱟᱹᱛᱤᱨ ᱜᱮ ᱛᱮᱦᱮᱧ ᱱᱚᱝᱠᱟ ᱞᱮᱠᱟ ᱥᱤᱫᱩ ᱠᱟᱹᱱᱦᱩ ᱨᱤᱱ ᱵᱚᱝᱥᱚᱡᱽ ᱡᱟᱦᱟᱸᱭ ᱢᱮᱱᱟᱜ ᱠᱚᱣᱟ, ᱯᱩᱞᱤᱥ ᱥᱟᱶᱛᱮ ᱩᱱᱠᱩ ᱫᱟᱞ ᱠᱚ ᱡᱚᱢ ᱟᱠᱟᱫᱟ, ᱱᱚᱝᱠᱟ ᱞᱮᱠᱟ ᱜᱮ ᱢᱚᱱᱮᱭᱮᱫᱟ ᱠᱤ? ᱦᱳᱭ, ᱱᱚᱣᱟ ᱫᱚ ᱮᱠᱫᱚᱢ ᱥᱯᱚᱥᱴᱚ ᱵᱤᱥᱚᱭ ᱠᱟᱱᱟ᱾ ᱱᱚᱣᱟ ᱫᱚ ᱯᱚᱞᱤᱴᱤᱠᱥ, ᱴᱤᱮᱢᱥᱤ, ᱡᱮᱮᱢᱮᱢ ᱵᱷᱟᱨᱥᱮᱥ ᱵᱤᱡᱮᱯᱤ ᱟᱜ ᱞᱟᱹᱲᱦᱟᱹᱭ ᱦᱩᱭᱱᱟ᱾ ᱛᱚᱵᱮ ᱩᱱᱠᱤᱱ ᱵᱷᱤᱛᱨᱤ ᱨᱮ ᱟᱯᱚᱥ ᱨᱮ ᱯᱚᱞᱤᱴᱤᱠᱟᱞ ᱞᱟᱹᱲᱦᱟᱹᱭ ᱦᱩᱭ ᱫᱟᱲᱮ ᱠᱮᱭᱟ, ᱦᱩᱭᱩᱜᱼᱟ, ᱴᱷᱤᱠ ᱜᱮᱭᱟ, ᱠᱩᱴᱱᱤᱛᱤᱠ ᱨᱚᱬᱱᱤᱛᱤ ᱛᱟᱦᱮᱸ ᱫᱟᱲᱮᱭᱟᱜᱼᱟ᱾ ᱢᱮᱱᱠᱷᱟᱱ ᱵᱚᱝᱥᱚᱡᱽ ᱯᱚᱨᱤᱵᱟᱨ ᱥᱮ ᱟᱛᱳ ᱡᱟᱦᱟᱸ ᱛᱤᱱᱟᱹᱜ ᱚᱸᱰᱮᱱ ᱠᱚ ᱦᱚᱲ, ᱱᱩᱠᱩ ᱢᱟ ᱵᱟᱠᱚ ᱫᱳᱥᱤ ᱟᱠᱟᱫᱼᱟ᱾ ᱮᱱᱠᱷᱟᱱ ᱱᱩᱠᱩ ᱪᱮᱛᱟᱱ ᱞᱟᱴᱷᱤ ᱪᱟᱨᱡᱽ ᱨᱮᱱᱟᱜ ᱞᱟᱹᱠᱛᱤ ᱜᱮ ᱢᱟ ᱵᱟᱝ ᱛᱟᱦᱮᱸ ᱠᱟᱱᱟ᱾ ᱟᱨ ᱱᱩᱱ ᱢᱟᱨᱟᱝ ᱯᱚᱨᱤᱵᱟᱨ ᱡᱟᱦᱟᱸ ᱫᱤᱥᱚᱢ ᱥᱟᱹᱫᱷᱤᱱ ᱞᱟᱹᱜᱤᱫ ᱡᱤᱣᱤ ᱟᱨ ᱢᱟᱭᱟᱢ ᱮ ᱟᱞᱟᱭ ᱟᱠᱟᱫᱟ, ᱮᱱᱠᱷᱟᱱ ᱱᱚᱣᱟ ᱨᱮᱢᱟ ᱢᱮᱱ ᱫᱳᱥᱤᱫᱟᱨ ᱢᱟ JMM ᱥᱚᱨᱠᱟᱨ ᱜᱮ ᱦᱩᱭᱩᱜᱼᱟ᱾ ᱠᱟᱨᱚᱱ ᱱᱩᱭ ᱜᱮᱢᱟ ᱞᱟᱴᱷᱤ ᱪᱟᱨᱡᱽ ᱦᱚᱪᱚ ᱟᱠᱟᱫ᱾ ᱯᱚᱞᱤᱴᱤᱠᱟᱞ ᱥᱟᱡᱤᱥ ᱢᱟ ᱠᱟᱱ ᱜᱮᱭᱟ, ᱢᱮᱱᱠᱷᱟᱱ ᱡᱚᱛᱚ ᱠᱷᱚᱱ ᱫᱳᱥᱤᱫᱟᱨ ᱫᱚ ᱦᱮᱢᱚᱱᱛ ᱥᱚᱨᱮᱱ ᱠᱟᱱᱟᱭ᱾ ᱠᱟᱨᱚᱱ ᱨᱟᱢᱮᱥᱣᱚᱨ ᱢᱩᱨᱢᱩ ᱨᱮᱦᱚᱸ ᱪᱮᱫ ᱦᱚᱸ ᱵᱟᱭ ᱪᱮᱠᱟ ᱞᱮᱫᱟ, ᱟᱨ ᱥᱤᱫᱩ ᱢᱩᱨᱢᱩ ᱛᱟᱠᱚ ᱨᱮᱱ ᱯᱚᱨᱤᱵᱟᱨ ᱦᱚᱸ ᱱᱩᱭᱮ ᱫᱟᱞ ᱦᱚᱪᱚᱭᱮᱫ ᱠᱚᱣᱟ᱾ ᱱᱤᱭᱟᱹ ᱫᱚ ᱟᱹᱰᱤ ᱢᱟᱨᱟᱝ ᱱᱮᱠᱠᱟᱨᱡᱚᱱᱚᱠ ᱜᱷᱚᱴᱚᱱᱟ ᱜᱮ ᱜᱷᱚᱴᱟᱣ ᱟᱠᱟᱱᱟ ᱚᱱᱟ ᱫᱚ᱾ ᱮᱱᱠᱷᱟᱱ ᱠᱩᱠᱞᱤ ᱟᱨᱦᱚᱸ ᱨᱟᱠᱟᱵᱟ ᱜᱚᱢᱠᱮ, 30 ᱡᱩᱱ 1855 ᱥᱟᱹᱦᱤᱛ, ᱢᱮᱱᱫᱚ ᱱᱩᱱᱟᱹᱜ ᱥᱟᱭ ᱥᱮᱨᱢᱟ ᱦᱩᱭᱱᱟ, ᱮᱱᱛᱮ ᱨᱮᱦᱚᱸ ᱟᱯᱟᱦᱚᱱ JMM Sibu Soren ᱠᱷᱚᱱ ᱮᱛᱚᱦᱚᱵ ᱠᱟᱛᱮ ᱦᱮᱢᱚᱱᱛ ᱥᱚᱨᱮᱱ, ᱟᱯᱟᱦᱚᱱ ᱛᱮ ᱢᱤᱞᱟᱹᱣ ᱠᱟᱛᱮ ᱢᱚᱬᱮ ᱢᱚᱬᱮ ᱫᱷᱟᱣ ᱥᱤᱨᱟᱹ ᱢᱚᱱᱛᱨᱤ ᱠᱤᱱ ᱛᱮᱭᱟᱨ ᱮᱱᱟ, ᱢᱮᱱᱠᱷᱟᱱ ᱮᱱᱛᱮ ᱨᱮᱦᱚᱸ ᱥᱤᱫᱩ ᱠᱟᱹᱱᱦᱩ ᱨᱤᱡ ᱵᱚᱝᱥᱚᱡᱽ ᱦᱩᱭᱮᱱ, ᱛᱤᱞᱠᱟ ᱢᱟᱹᱡᱷᱤ ᱨᱤᱱ ᱵᱚᱝᱥᱚᱡᱽ ᱦᱩᱭᱮᱱ, ᱵᱤᱨᱥᱟ ᱢᱩᱱᱰᱟ ᱨᱤᱡ ᱵᱚᱝᱥᱚᱡᱽ ᱦᱩᱭᱮᱱ, ᱩᱱᱠᱩ ᱧᱩᱛᱩᱢ ᱛᱮ ᱱᱩᱱᱟᱹᱜ ᱫᱤᱱ ᱥᱚᱨᱠᱟᱨᱮ ᱪᱟᱞᱟᱣ ᱠᱮᱫᱟ, ᱴᱨᱟᱥᱴ ᱢᱟᱭ ᱛᱮᱭᱟᱨ ᱫᱟᱲᱮᱭᱟᱜ ᱠᱮ ᱜᱮᱭᱟ, ᱢᱮᱱᱠᱷᱟᱱ ᱛᱮᱦᱮᱧ ᱩᱱᱠᱩ ᱥᱟᱥᱚᱠ ᱥᱚᱨᱠᱟᱨ ᱵᱟᱝ ᱠᱚᱨᱟᱣ ᱠᱟᱛᱮ ᱟᱥᱟ ᱜᱮ ᱪᱮᱫᱟᱜ ᱱᱚᱝᱠᱟᱭ ᱫᱟᱹᱵᱤᱭᱮᱫᱟ? ᱟᱨᱦᱚᱸ ᱛᱚ ᱟᱭᱢᱟ ᱥᱚᱝᱜᱚᱴᱷᱚᱱ ᱜᱮ ᱢᱮᱱᱟᱜ ᱠᱚᱣᱟ, ᱱᱚᱣᱟ ᱨᱮᱱᱟᱜ ᱛᱚᱠᱚ ᱫᱟᱹᱵᱤ ᱫᱟᱲᱮᱭᱟᱜ ᱜᱮᱭᱟ᱾ ᱟᱨ ᱱᱚᱣᱟ ᱢᱟ ᱦᱩᱭᱱᱟ, ᱚᱱᱟ ᱵᱮᱜᱚᱨ ᱦᱚᱸ ᱱᱚᱜᱼᱚᱭ ᱡᱮ ᱱᱩᱱᱟᱹᱜ ᱥᱟᱭ ᱥᱮᱨᱢᱟ ᱦᱩᱭ ᱠᱟᱛᱮ ᱨᱮᱦᱚᱸ, ᱱᱚᱣᱟ ᱦᱩᱞ ᱦᱩᱭ ᱠᱟᱛᱮ ᱨᱮᱦᱚᱸ ᱱᱚᱝᱠᱟ ᱞᱮᱠᱟ 1855 30 ᱡᱩᱱ ᱠᱷᱚᱱ ᱮᱛᱚᱦᱚᱵ ᱠᱟᱛᱮ 2024, ᱢᱮᱱᱫᱚ 2024 ᱥᱟᱹᱦᱤᱛ ᱫᱷᱟᱹᱨᱤᱡ ᱡᱟᱦᱟᱸ ᱛᱤᱱᱟᱹᱜ ᱜᱮ ᱦᱩᱞ ᱢᱟᱦᱟ ᱢᱟᱱᱟᱣ ᱟᱠᱟᱱᱟ ᱵᱷᱟᱜᱽᱱᱟᱰᱤ ᱨᱮ, ᱟᱹᱰᱤ ᱱᱟᱯᱟᱭ ᱱᱤᱨᱟᱭ ᱥᱟᱺᱦᱤᱡ ᱢᱟᱱᱟᱣ ᱟᱠᱟᱱᱟ᱾ ᱢᱮᱱᱠᱷᱟᱱ ᱱᱚᱝᱠᱟ ᱞᱮᱠᱟ ᱵᱚᱝᱥᱚᱡᱽ, ᱥᱤᱫᱩ ᱠᱟᱹᱱᱦᱩ ᱨᱤᱡ ᱵᱚᱝᱥᱚᱡᱽ, ᱯᱷᱩᱞᱳ ᱡᱷᱟᱱᱳ ᱨᱤᱡ ᱵᱚᱝᱥᱚᱡᱽ, ᱩᱱᱠᱩ ᱪᱮᱛᱟᱱ ᱨᱮ ᱱᱚᱝᱠᱟ ᱞᱮᱠᱟᱱᱟᱜ ᱮᱯᱮᱨᱦᱮᱸᱰᱮᱡ ᱥᱮ ᱞᱟᱴᱷᱤ ᱪᱟᱨᱡᱽ ᱯᱩᱞᱤᱥ ᱯᱨᱚᱥᱟᱥᱚᱱ ᱵᱟᱝ ᱠᱚ ᱛᱚᱨᱟᱣ ᱟᱠᱟᱫᱟ᱾ ᱢᱮᱱᱠᱷᱟᱱ ᱦᱟᱦᱟᱲᱟᱜ ᱜᱷᱚᱴᱚᱱ ᱱᱚᱣᱟ ᱫᱚ ᱱᱤᱭᱟᱹ ᱵᱟᱨ ᱜᱮ ᱪᱮᱫᱟᱜ ᱦᱩᱭᱱᱟ? ᱱᱚᱣᱟ ᱫᱚ ᱪᱮᱫ ᱞᱮᱠᱟ ᱛᱟᱦᱚᱞᱮ ᱥᱟᱱᱛᱟᱲ ᱥᱟᱶᱛᱟ ᱨᱮ ᱚᱠᱟ ᱞᱮᱠᱟ ᱤᱯᱷᱮᱠᱴ ᱯᱟᱲᱟᱣ ᱫᱟᱲᱮᱭᱟᱜᱼᱟ ᱱᱚᱣᱟᱛᱮ? ᱦᱳᱭ, ᱱᱚᱣᱟ ᱛᱮᱫᱚ ᱱᱚᱝᱠᱟ ᱠᱟᱱᱟ, ᱤᱧᱟᱹᱜ ᱱᱚᱡᱚᱨ ᱞᱮᱠᱟᱛᱮ, ᱤᱧᱟᱹᱜ ᱵᱤᱪᱟᱹᱨ ᱞᱮᱠᱟᱛᱮ, ᱚᱱᱟ ᱫᱚ ᱱᱚᱣᱟ ᱠᱟᱱᱟ ᱡᱮ ᱟᱹᱫᱤᱵᱟᱹᱥᱤ ᱥᱚᱢᱟᱡᱽ ᱟᱨ ᱟᱹᱫᱤᱵᱟᱹᱥᱤ ᱫᱚ ᱥᱟᱹᱨᱤᱱᱟᱜ ᱛᱮᱵᱚᱱ ᱜᱚᱡ ᱩᱛᱟᱹᱨ ᱟᱠᱟᱱᱟ᱾ ᱠᱟᱨᱚᱱ ᱜᱚᱡ ᱦᱚᱲ ᱫᱚ ᱵᱟᱭ ᱵᱤᱪᱟᱹᱨ ᱫᱟᱲᱮᱭᱟᱜᱼᱟ ᱥᱮ, ᱡᱤᱣᱮᱫ ᱦᱚᱲ ᱜᱮ ᱵᱤᱪᱟᱹᱨ ᱫᱟᱲᱮᱭᱟᱜᱼᱟ᱾ ᱚᱱᱟ ᱞᱮᱠᱟᱛᱮ ᱱᱩᱠᱤᱱ ᱵᱟᱯ ᱵᱮᱴᱟ ᱡᱟᱭᱡᱩᱜᱽ ᱠᱤᱱ ᱩᱱᱟᱹᱜ ᱫᱤᱱ ᱠᱚ ᱢᱩᱠᱠᱷᱚᱢᱚᱱᱛᱨᱤ ᱠᱟᱛᱮ ᱟᱹᱫᱤᱵᱟᱹᱥᱤ ᱥᱚᱢᱟᱡᱽ ᱥᱮ ᱟᱹᱫᱤᱵᱟᱹᱥᱤ ᱥᱟᱱᱛᱟᱲ ᱵᱟᱧᱪᱟᱣ ᱞᱟᱹᱜᱤᱫ ᱫᱚ ᱢᱤᱫ ᱮᱢᱯᱤ ᱦᱚᱸ ᱵᱟᱹᱠᱤᱱ ᱠᱟᱹᱢᱤ ᱟᱠᱟᱫᱼᱟ, ᱠᱟᱹᱢᱤ ᱜᱮ ᱵᱟᱹᱠᱤᱱ ᱠᱟᱹᱢᱤ ᱟᱠᱟᱫᱟ ᱟᱨ ᱵᱟᱹᱠᱤᱱ ᱠᱟᱹᱢᱤᱭᱟ᱾ ᱪᱮᱫᱟᱜ ᱥᱮ ᱠᱟᱨᱚᱱ ᱫᱚ ᱡᱷᱟᱲᱠᱷᱚᱸᱰ ᱫᱤᱥᱚᱢ ᱨᱮᱱ ᱟᱹᱰᱤᱜᱟᱱ ᱥᱚᱝᱜᱚᱴᱷᱚᱱ ᱡᱟᱦᱟᱸ ᱛᱤᱱᱟᱹᱜ ᱢᱮᱱᱟᱜ ᱠᱚᱣᱟ, ᱢᱟᱹᱡᱷᱤ ᱢᱚᱦᱚᱞ ᱠᱷᱚᱱ ᱮᱦᱚᱵ ᱠᱟᱛᱮ, ᱟᱥᱮᱠᱟ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱥᱚᱝᱜᱚᱴᱷᱚᱱ ᱜᱮ ᱢᱮᱱᱟᱜ ᱠᱚᱣᱟ, ᱡᱚᱛᱚ ᱡᱮᱮᱢᱮᱢ ᱟᱜ ᱜᱩᱞᱟᱢ ᱨᱮ ᱢᱮᱱᱟᱜ ᱠᱚᱣᱟ᱾ JMM ᱯᱟᱨᱴᱤᱭᱟᱜ ᱫᱟᱞᱟᱞᱤ ᱠᱚ ᱢᱟᱨᱟᱣ ᱮᱫᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱧᱩᱛᱩᱢ ᱠᱟᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱠᱚ ᱜᱚᱡ ᱮᱫᱟ ᱱᱩᱠᱩ᱾ ᱟᱨ ᱱᱩᱠᱩ ᱥᱚᱝᱜᱚᱴᱷᱚᱱ ᱚᱱᱟ ᱥᱟᱯᱳᱨᱴ ᱨᱮ, JMM ᱯᱟᱨᱴᱤᱭᱟᱜ ᱥᱟᱯᱳᱨᱴ ᱨᱮ ᱟᱨ JMM ᱟᱜ ᱨᱮ ᱜᱚᱲᱚ ᱠᱚ ᱮᱢ ᱮᱫᱟ᱾ ᱪᱮᱫᱟᱜ? ᱱᱚᱸᱰᱮ ᱠᱷᱚᱡ ᱴᱟᱠᱟ ᱯᱩᱭᱥᱟᱹ ᱠᱚ ᱧᱟᱢ ᱮᱫᱟ, ᱢᱟᱹᱨᱩ ᱠᱚ ᱧᱟᱢ ᱮᱫᱟ, ᱞᱟᱡ ᱡᱩᱲᱩ ᱨᱮᱱᱟᱜ, ᱞᱟᱡ ᱟᱹᱥᱩᱞ ᱨᱮᱱᱟᱜ ᱯᱟᱱᱛᱷᱟ ᱠᱟᱱ ᱛᱟᱠᱚᱣᱟ᱾ ᱱᱩᱠᱩ ᱴᱷᱮᱱ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱠᱳᱭ ᱩᱭᱦᱟᱹᱨ ᱟᱨ ᱪᱤᱱᱛᱟᱹ ᱵᱷᱟᱵᱽᱱᱟ ᱵᱟᱹᱱᱩᱜᱼᱟ᱾ ᱡᱟᱨ ᱯᱷᱚᱞᱮ ᱛᱮᱦᱮᱧ ᱱᱚᱝᱠᱟᱱᱟᱜ ᱯᱮᱥᱟᱨ, ᱱᱚᱝᱠᱟᱱᱟᱜ ᱟᱣᱟᱡᱽ ᱡᱷᱟᱲᱠᱷᱚᱸᱰ ᱫᱤᱥᱚᱢ ᱨᱮ ᱵᱟᱝ ᱧᱮᱞ ᱧᱟᱢᱚᱜ ᱠᱟᱱᱟ᱾ ᱚᱱᱟ ᱞᱟᱹᱜᱤᱫ ᱛᱮ ᱥᱤᱫᱩ ᱢᱩᱨᱢᱩ ᱛᱟᱠᱚ ᱛᱟᱞᱟ ᱨᱮᱦᱚᱸ ᱥᱮ ᱥᱤᱫᱩ ᱢᱩᱨᱢᱩ ᱠᱚᱴᱷᱮᱱ ᱦᱚᱸ, ᱱᱩᱠᱩ ᱴᱷᱮᱱ ᱫᱚ ᱟᱠᱚᱣᱟᱜ ᱫᱩᱞᱟᱹᱲ ᱫᱚ ᱵᱟᱹᱱᱩᱜ ᱞᱮᱠᱟᱜᱮ ᱧᱮᱞ ᱧᱟᱢᱚᱜ ᱠᱟᱱᱟ, ᱢᱟᱱᱮ ᱵᱟᱹᱱᱩᱜᱼᱟ ᱢᱤᱫ ᱠᱟᱛᱷᱟ᱾ ᱟᱨ ᱵᱟᱠᱷᱟᱱ ᱡᱟᱦᱟᱸ ᱞᱮᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱩᱫᱷᱩ ᱱᱤᱭᱟᱹ ᱵᱟᱨᱟᱜ 30 ᱡᱩᱱ ᱨᱮᱜᱮ ᱴᱨᱟᱥᱴ ᱜᱚᱴᱷᱚᱱ ᱥᱮ 100 ᱠᱳᱴᱤ ᱴᱟᱠᱟ ᱨᱮᱱᱟᱜ ᱯᱷᱤᱠᱥᱰ ᱰᱤᱯᱚᱡᱤᱴ ᱨᱮᱱᱟᱜ ᱮ ᱰᱤᱢᱟᱱᱰ ᱮᱫᱟ, ᱚᱱᱠᱟ ᱫᱚ ᱵᱟᱝ᱾ ᱱᱩᱭ ᱫᱚ 1980 ᱥᱟᱞ ᱠᱷᱚᱱ ᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱟᱦᱟᱸᱭ ᱟᱨ ᱱᱮᱛᱨᱤᱛᱵ ᱨᱮ ᱠᱟᱹᱢᱤ ᱪᱟᱞᱟᱜ ᱠᱟᱱᱟ, ᱩᱱ ᱠᱷᱚᱱ ᱜᱮ ᱱᱚᱣᱟ ᱫᱚ ᱰᱤᱢᱟᱱᱰ ᱦᱮᱡ ᱦᱤᱡᱩᱜ ᱠᱟᱱᱟ᱾ ᱞᱟᱦᱟ ᱫᱚ ᱢᱟ 30 ᱡᱩᱱ ᱨᱮᱦᱚᱸ, ᱱᱤᱭᱟᱹ ᱵᱟᱨ 30 ᱡᱩᱱ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱫᱚ ᱥᱚᱨᱠᱟᱨᱤ ᱵᱷᱟᱵᱮ ᱥᱤᱫᱩ ᱢᱩᱨᱢᱩ ᱛᱟᱹᱠᱤᱱᱟᱜ 30 ᱡᱩᱱ ᱨᱮ ᱪᱷᱩᱴᱟᱹᱜ ᱢᱟ ᱟᱨ ᱥᱟᱞᱟᱛᱮ 100 ᱠᱳᱴᱤ ᱴᱟᱠᱟ ᱨᱮᱱᱟᱜ ᱚᱱᱟ ᱴᱨᱟᱥᱴ, ᱟᱯᱟᱱ ᱟᱹᱯᱤᱱ ᱴᱨᱟᱥᱴ ᱵᱮᱱᱟᱣ ᱠᱟᱛᱮ 100 ᱠᱳᱴᱤ ᱴᱟᱠᱟ ᱨᱮᱱᱟᱜ ᱯᱷᱤᱠᱥᱰ ᱰᱤᱯᱚᱡᱤᱴ ᱚᱱᱟ ᱯᱚᱨᱤᱵᱟᱨ ᱨᱮ ᱵᱮᱱᱟᱜ ᱢᱟ ᱟᱨ ᱚᱱᱟᱨᱮ ᱰᱤᱯᱚᱡᱤᱴᱚᱜ ᱢᱟ᱾ ᱮᱱᱠᱷᱟᱱ ᱚᱱᱟ ᱰᱤᱯᱚᱡᱤᱴ ᱛᱮᱜᱮ ᱚᱱᱟ ᱯᱚᱨᱤᱵᱟᱨ ᱟᱹᱥᱩᱞᱚᱜᱼᱟ ᱟᱨ ᱟᱹᱰᱤ ᱠᱤᱪᱷᱩ ᱠᱚ ᱵᱮᱱᱟᱣ ᱨᱟᱠᱟᱵ ᱫᱟᱲᱮᱭᱟᱜᱼᱟ᱾ ᱢᱮᱱᱠᱷᱟᱱ ᱱᱚᱣᱟ ᱵᱟᱝ ᱫᱚ ᱥᱤᱫᱩ ᱢᱩᱨᱢᱩ ᱛᱟᱠᱚᱣᱟᱜ ᱯᱚᱨᱤᱵᱟᱨ ᱨᱮ ᱧᱮᱞ ᱧᱟᱢ ᱮᱱᱟ, ᱵᱟᱝ ᱫᱚ ᱵᱤᱨᱥᱟᱹ ᱢᱩᱱᱰᱟᱹ ᱛᱟᱠᱚᱣᱟᱜ ᱯᱚᱨᱤᱵᱟᱨ ᱨᱮ ᱧᱮᱞ ᱧᱟᱢ ᱮᱱᱟ, ᱵᱟᱝ ᱫᱚ ᱛᱤᱞᱠᱟᱹ ᱢᱩᱨᱢᱩᱣᱟᱜ ᱯᱚᱨᱤᱵᱟᱨ ᱨᱮ ᱧᱮᱞ ᱧᱟᱢ ᱮᱱᱟ᱾ ᱮᱱᱠᱷᱟᱱ ᱱᱚᱣᱟ ᱵᱟᱝ ᱧᱮᱞ ᱧᱟᱢ ᱮᱱᱟ, ᱠᱟᱨᱚᱱ ᱱᱩᱭ ᱥᱚᱨᱠᱟᱨ ᱫᱚ ᱡᱟᱭᱡᱩᱜᱽ ᱟᱹᱫᱤᱵᱟᱹᱥᱤ ᱵᱤᱨᱳᱫᱷᱤ ᱠᱟᱱ ᱜᱮᱭᱟᱭ, ᱟᱹᱫᱤᱵᱟᱹᱥᱤ ᱜᱚᱜᱚᱡ ᱥᱚᱨᱠᱟᱨ ᱠᱟᱱᱟᱭ᱾ ᱡᱩᱫᱤ ᱱᱩᱭ ᱪᱮᱛᱟᱱ ᱨᱮ ᱱᱚᱣᱟ ᱫᱩᱞᱟᱹᱲ, ᱱᱚᱣᱟ ᱦᱤᱛ ᱡᱩᱫᱤ ᱛᱟᱦᱮᱸ ᱠᱚᱜ ᱛᱟᱭᱟ, ᱟᱹᱫᱤᱵᱟᱹᱥᱤᱭᱟᱜ ᱥᱮᱱᱴᱤᱢᱮᱱᱴ ᱨᱮᱱᱟᱜ ᱦᱤᱛ ᱡᱩᱫᱤ ᱛᱟᱦᱮᱸ ᱠᱚᱜᱼᱟ, ᱮᱱᱠᱷᱟᱱ ᱥᱚᱨᱠᱟᱨ ᱯᱟᱣᱟᱨ ᱨᱮ ᱢᱮᱱᱟᱭᱟ, ᱱᱤᱛ ᱛᱚ ᱱᱩᱭᱮ ᱠᱚᱨᱟᱣ ᱫᱟᱲᱮᱭᱟᱜᱼᱟ᱾ ᱢᱮᱱᱠᱷᱟᱱ ᱱᱩᱭ ᱫᱚ ᱟᱹᱫᱤᱵᱟᱹᱥᱤ ᱧᱩᱛᱩᱢ ᱧᱩᱢ ᱠᱟᱛᱮ ᱫᱤᱠᱩᱣᱟᱜ ᱟᱨ ᱪᱷᱟᱹᱛᱤᱠᱟᱜ ᱜᱮ ᱠᱟᱹᱢᱤ ᱠᱟᱱᱟ, ᱟᱹᱫᱤᱵᱟᱹᱥᱤ ᱜᱚᱜᱚᱡ ᱨᱮᱱᱟᱜ ᱮ ᱠᱟᱹᱢᱤ ᱠᱟᱱᱟ᱾ ᱟᱨ ᱵᱟᱠᱷᱟᱡ ᱦᱩᱱᱟᱹᱝ CBI ᱡᱟᱸᱪ ᱦᱚᱸ ᱨᱟᱢᱮᱥᱣᱚᱨ ᱢᱩᱨᱢᱩᱣᱟᱜ ᱦᱩᱭ ᱠᱚᱜᱼᱟ, ᱥᱤᱫᱩ ᱢᱩᱨᱢᱩ ᱵᱚᱝᱥᱚᱫᱷᱚᱨ ᱨᱮ ᱡᱟᱦᱟᱸ ᱞᱮᱠᱟ ᱞᱟᱴᱷᱤ ᱪᱟᱨᱡᱽ ᱦᱩᱭᱱᱟ, ᱱᱚᱣᱟ ᱦᱚᱸ ᱵᱟᱝ ᱦᱩᱭ ᱠᱚᱜᱼᱟ᱾ ᱮᱱᱠᱷᱟᱱ ᱟᱡ ᱡᱟᱦᱟᱸ ᱛᱤᱱᱟᱹᱜ ᱩᱱᱠᱩ ᱞᱟᱴᱷᱤ ᱪᱟᱨᱡᱽ ᱠᱚ ᱠᱚᱨᱟᱣ ᱞᱮᱫᱟ, ᱱᱩᱠᱩ ᱠᱚ ᱡᱟᱦᱟᱸ ᱞᱟᱴᱷᱤ ᱪᱟᱨᱡᱽ ᱪᱮᱛᱟᱱ ᱨᱮ ᱱᱩᱠᱩ ᱠᱚ ᱥᱟᱥᱯᱮᱱᱰ ᱠᱚᱜᱼᱟ, ᱱᱩᱠᱩ ᱠᱚ ᱪᱮᱛᱟᱱ ᱨᱮ ᱠᱟᱨᱣᱟᱭ ᱦᱩᱭ ᱠᱚᱜᱼᱟ, ᱱᱩᱠᱩ ᱯᱨᱚᱥᱟᱥᱚᱱ ᱪᱮᱛᱟᱱ ᱨᱮ ᱮᱨᱮᱥᱴ ᱦᱩᱭ ᱠᱚᱜᱼᱟ, ST SC Prevention Atrocity Act ᱢᱚᱛᱟᱵᱮᱠ ᱛᱮ, ᱟᱨ ᱡᱟᱦᱟᱸ ᱛᱤᱱᱟᱹᱜ ᱠᱟᱹᱱᱩᱱ ᱢᱮᱱᱟᱜᱼᱟ, ᱚᱱᱟ ᱢᱚᱛᱟᱵᱮᱠ ᱛᱮ ᱱᱩᱠᱩ ᱯᱟᱱᱤᱥᱢᱮᱱᱴ ᱟᱨ ᱡᱮᱞ ᱠᱚ ᱪᱟᱞᱟᱣ ᱠᱟᱱᱟ ᱱᱩᱠᱩ ᱯᱩᱞᱤᱥ ᱯᱨᱚᱥᱟᱥᱚᱱ᱾ ᱟᱫᱚ ᱱᱚᱰᱮ ᱢᱟ ᱟᱡ ᱠᱟᱱ ᱜᱮᱭᱟ ᱨᱩᱞ, ᱟᱡ ᱜᱮ ᱫᱟᱞ ᱦᱚᱪᱚᱭᱮᱫ ᱠᱚᱣᱟ᱾ ᱠᱟᱨᱚᱱ ᱯᱩᱞᱤᱥ ᱢᱟᱠᱚ ᱟᱡ ᱨᱮᱱ ᱠᱟᱱᱟ ᱥᱮ᱾ ᱟᱵᱚ ᱵᱚᱱ ᱵᱟᱰᱟᱭᱟ ᱵᱟᱝᱜᱟᱞ ᱨᱮ ᱡᱮᱨᱚᱠᱚᱢ ᱢᱩᱠᱠᱷᱚ ᱢᱚᱱᱛᱨᱤ ᱢᱮᱱᱟᱭᱟ, ᱢᱩᱠᱠᱷᱚ ᱢᱚᱱᱛᱨᱤ ᱫᱚ ᱯᱩᱞᱤᱥ ᱢᱚᱱᱛᱨᱤ ᱠᱟᱱᱟᱭ᱾ ᱤᱧ ᱟᱥᱚᱜᱼᱟ ᱡᱷᱟᱲᱠᱷᱚᱸᱰ ᱨᱮᱱ ᱢᱩᱠᱠᱷᱚ ᱢᱚᱱᱛᱨᱤ ᱦᱚᱸ ᱯᱩᱞᱤᱥ ᱢᱚᱱᱛᱨᱤ ᱠᱟᱱᱟ᱾ ᱟᱡ ᱵᱟᱭ ᱦᱩᱠᱩᱢ ᱞᱮᱠᱷᱟᱱ ᱛᱤᱥ ᱨᱮᱦᱚᱸ ᱪᱟᱞᱟᱜᱼᱟ᱾ ᱱᱤᱭᱟᱹ ᱫᱚ ᱫᱷᱟᱹᱨᱛᱤ ᱡᱟᱠᱟᱛ ᱨᱮ ᱟᱹᱫᱤᱵᱟᱹᱥᱤ ᱥᱟᱱᱛᱟᱲ ᱠᱚ ᱛᱟᱞᱟᱨᱮ ᱫᱟᱞ ᱦᱩᱭᱩᱜ ᱠᱟᱱᱟ ᱟᱨ ᱱᱤᱭᱟᱹ ᱫᱚ ᱜᱚᱡ ᱦᱩᱭᱩᱜ ᱠᱟᱱᱟ᱾ ᱚᱱᱟ ᱞᱟᱹᱜᱤᱫ ᱛᱮ ᱱᱩᱠᱩ ᱠᱚ ᱛᱟᱞᱟᱨᱮ ᱩᱱᱟᱹᱜ ᱫᱩᱞᱟᱹᱲ ᱵᱟᱹᱱᱩᱜ ᱠᱷᱟᱹᱛᱤᱨ ᱛᱮ ᱟᱨ ᱮᱴᱟᱜ ᱮᱴᱟᱜ ᱥᱚᱝᱜᱚᱴᱷᱚᱱ ᱦᱚᱸ JMM ᱴᱷᱮᱱ ᱠᱚ ᱜᱩᱞᱟᱢ ᱟᱠᱟᱱ ᱠᱷᱟᱹᱛᱤᱨ ᱛᱮ ᱡᱷᱟᱲᱠᱷᱚᱸᱰ ᱯᱚᱱᱚᱛ ᱨᱮ ᱱᱚᱣᱟ ᱨᱮᱱᱟᱜ ᱟᱣᱟᱡᱽ ᱱᱤᱛ ᱫᱷᱟᱹᱵᱤᱡ ᱦᱚᱸ ᱵᱟᱝ ᱧᱮᱞ ᱧᱟᱢ ᱞᱮᱱᱟ᱾ ᱮᱠᱫᱚᱢ ᱜᱚᱢᱠᱮ, ᱛᱟᱦᱞᱮ ᱢᱮᱱ ᱜᱟᱱᱚᱜᱼᱟ ᱱᱩᱭ ᱥᱚᱨᱠᱟᱨ ᱢᱚᱬᱮ ᱢᱚᱬᱮ ᱫᱷᱟᱣ JMM ᱥᱤᱨᱟᱹ ᱢᱚᱱᱛᱨᱤ ᱛᱮᱭᱟᱨ ᱟᱠᱟᱱᱟ, ᱢᱮᱱᱠᱷᱟᱱ ᱱᱩᱭᱮ ᱢᱚᱱᱮ ᱞᱮᱠᱷᱟᱱ ᱱᱚᱣᱟ ᱛᱮᱭᱟᱨ ᱫᱟᱲᱮᱭᱟᱜ ᱠᱮᱭᱟ᱾ ᱡᱮᱦᱮᱛᱩ ᱱᱩᱠᱩᱣᱟᱜ ᱞᱟᱲᱦᱟᱭ ᱛᱮᱜᱮ, ᱱᱩᱠᱩᱣᱟᱜ ᱦᱩᱞ ᱛᱮᱜᱮ ᱱᱚᱣᱟ ᱥᱤᱧᱚᱛ ᱫᱤᱥᱚᱢ ᱯᱷᱩᱨᱜᱟᱹᱞ ᱟᱠᱟᱱᱟ, ᱢᱮᱱᱠᱷᱟᱱ ᱱᱩᱠᱩᱣᱟᱜ ᱢᱟᱭᱟᱝ ᱞᱤᱸᱜᱤ ᱠᱟᱛᱮ ᱨᱮᱦᱚᱸ ᱱᱩᱠᱩᱣᱟᱜ ᱢᱟᱭᱟᱝ ᱨᱮᱱᱟᱜ ᱦᱚᱭᱛᱳ ᱮᱱᱮᱢ ᱜᱮ ᱵᱟᱭ ᱮᱢ ᱮᱫᱟ ᱥᱚᱨᱠᱟᱨ ᱢᱮᱱᱛᱮ ᱢᱚᱱᱮᱭᱮᱫᱟ᱾ ᱢᱮᱱᱠᱷᱟᱱ ᱠᱩᱠᱞᱤ ᱱᱤᱭᱟᱹ ᱦᱚᱸ ᱨᱟᱠᱟᱵᱟ ᱜᱚᱢᱠᱮ, ᱥᱤᱧᱚᱛ ᱫᱤᱥᱚᱢ ᱡᱟᱦᱟᱸ ᱯᱷᱩᱨᱜᱟᱹᱞ ᱠᱟᱛᱮ ᱱᱩᱠᱩᱣᱟᱜ ᱦᱩᱞ ᱛᱮᱜᱮ ᱢᱟᱱᱮ ᱯᱷᱩᱨᱜᱟᱹᱞ ᱟᱠᱟᱱᱟ, ᱢᱮᱱᱠᱷᱟᱱ ᱠᱩᱠᱞᱤ ᱱᱤᱭᱟᱹ ᱜᱮ, ᱱᱩᱭ ᱥᱚᱨᱠᱟᱨ ᱵᱟᱝᱢᱟ ᱡᱷᱟᱲᱠᱷᱚᱸᱰ ᱯᱚᱱᱚᱛ ᱨᱮᱱᱟᱜ ᱟᱹᱫᱤᱵᱟᱹᱥᱤ ᱠᱚ ᱩᱱᱱᱚᱭᱚᱱ ᱞᱟᱹᱜᱤᱫ ᱜᱮ ᱠᱟᱹᱢᱤ ᱠᱟᱱᱟ, ᱡᱷᱟᱲᱠᱷᱚᱸᱰ ᱠᱚᱣᱟᱜ ᱩᱛᱱᱟᱹᱣ ᱞᱟᱹᱜᱤᱫ ᱜᱮ ᱱᱩᱭ ᱥᱚᱨᱠᱟᱨᱮ ᱛᱮᱭᱟᱨ ᱟᱠᱟᱱᱟ, ᱱᱚᱝᱠᱟ ᱞᱮᱠᱟ ᱜᱮ ᱦᱮᱢᱚᱱᱛ ᱥᱚᱨᱮᱱᱟᱜ ᱢᱚᱪᱟ ᱨᱮᱦᱚᱸ ᱟᱭᱢᱟ ᱡᱚᱱᱚᱥᱚᱵᱷᱟ ᱠᱚᱨᱮᱫ ᱜᱮ ᱟᱸᱡᱚᱢᱚᱜᱼᱟ᱾ ᱛᱟᱦᱚᱞᱮ ᱱᱚᱣᱟ ᱛᱤᱱᱟᱹᱜ ᱥᱟᱹᱨᱤ ᱡᱚᱛᱷᱟᱛᱟ? ᱪᱮᱫᱟᱜ ᱥᱮ ᱟᱹᱫᱤᱵᱟᱹᱥᱤ ᱠᱚᱣᱟᱜ ᱩᱱᱱᱚᱭᱚᱱ ᱞᱟᱹᱜᱤᱫ ᱡᱟᱦᱟᱸ ᱯᱚᱥᱪᱤᱢ ᱵᱟᱝᱞᱟ ᱨᱮ ᱛᱤᱨᱞᱟᱹ ᱠᱚᱭ ᱮᱢᱟ ᱠᱚ ᱠᱟᱱᱟ, 25 ᱵᱚᱪᱷᱚᱨ ᱩᱢᱮᱨ ᱦᱩᱭ ᱞᱮᱱᱠᱷᱟᱱ ᱜᱮ ᱱᱚᱰᱮᱨᱤᱡ ᱥᱤᱨᱟᱹ ᱢᱚᱱᱛᱨᱤ ᱯᱚᱥᱪᱤᱢ ᱵᱟᱝᱞᱟ ᱨᱤᱡ, ᱡᱟᱦᱟᱸ ᱫᱚ ᱞᱚᱠᱠᱷᱤᱨ ᱵᱷᱟᱱᱰᱟᱨ ᱠᱚ ᱢᱮᱛᱟᱜ ᱠᱟᱱᱟ, ᱚᱱᱠᱟ ᱜᱮ ᱡᱷᱟᱲᱠᱷᱚᱸᱰ ᱯᱚᱱᱚᱛ ᱨᱤᱡ ᱥᱤᱨᱟᱹ ᱢᱚᱱᱛᱨᱤ ᱦᱚᱸ ᱢᱟᱭᱟ ᱥᱚᱱᱢᱟᱱ ᱡᱳᱡᱚᱱᱟᱭ ᱮᱢᱟ ᱠᱚ ᱠᱟᱱᱟ, 2500 ᱠᱟᱛᱮᱫ ᱥᱟᱢᱛᱷᱤᱝ᱾ ᱛᱚ ᱱᱚᱜᱼᱚᱭ ᱡᱮ ᱱᱚᱜᱼᱚᱭ ᱩᱛᱱᱟᱹᱣ ᱨᱮᱱᱟᱜ ᱮ ᱠᱟᱹᱢᱤᱭᱮᱫᱟ, ᱟᱨ ᱟᱯᱮ ᱯᱮ ᱞᱟᱹᱞᱟᱹᱭ ᱠᱟᱱᱟ ᱵᱟᱝᱢᱟ ᱢᱤᱫᱴᱟᱝ ᱦᱚᱸ JMM Jharkhand ᱯᱚᱱᱚᱛ ᱨᱮᱱᱟᱜ ᱩᱛᱱᱟᱹᱣ ᱞᱟᱹᱜᱤᱫ ᱵᱟᱭ ᱠᱟᱹᱢᱤ ᱠᱟᱱᱟ᱾ ᱟᱨ JMM ᱥᱚᱨᱠᱟᱨᱮ ᱢᱮᱢᱮᱱ ᱠᱟᱱᱟ, ᱤᱧ ᱟᱹᱫᱤᱵᱟᱹᱥᱤ ᱠᱚᱣᱟᱜ ᱡᱩᱫᱤ ᱡᱤᱣᱤ ᱮᱢᱚᱜ ᱞᱟᱜᱟᱧᱟ, ᱡᱤᱣᱤ ᱜᱤᱧ ᱮᱢᱟ, ᱱᱩᱱᱟᱹᱜ ᱤᱧ ᱩᱛᱱᱟᱹᱣᱟ᱾ ᱱᱚᱝᱠᱟ ᱞᱮᱠᱟᱜᱮ ᱥᱟᱱᱟᱢ ᱢᱮᱨᱚᱢ ᱵᱷᱮᱲᱤ ᱠᱷᱚᱱ ᱮᱛᱚᱦᱚᱵ ᱠᱟᱛᱮ ᱢᱟᱹᱡᱷᱤ ᱵᱟᱵᱟ ᱠᱚ ᱟᱠᱚᱣᱟᱜ ᱡᱟᱦᱟᱸ ᱠᱟᱹᱣᱰᱤ, ᱢᱮᱱᱫᱚ ᱡᱟᱦᱟᱸ ᱞᱮᱠᱟ ᱜᱚᱲᱚ ᱮᱢ ᱫᱚᱨᱠᱟᱨ, ᱜᱟᱹᱰᱤ, ᱢᱚᱴᱚᱨ ᱥᱟᱭᱠᱮᱞ ᱱᱚᱝᱠᱟᱱᱟᱜ ᱤᱧ ᱮᱢᱟ ᱠᱚ ᱠᱟᱱᱟ᱾ ᱟᱨ ᱟᱯᱮ ᱱᱚᱝᱠᱟ ᱞᱮᱠᱟ ᱯᱮ ᱠᱷᱳᱵᱽ ᱫᱟ, ᱵᱟᱝᱢᱟ JMM ᱪᱮᱫ ᱦᱚᱸ ᱵᱟᱭ ᱠᱟᱹᱢᱤ ᱠᱟᱱᱟ᱾ ᱦᱳᱭ, ᱮᱠᱫᱚᱢ ᱱᱤᱭᱟᱹ ᱫᱚ ᱥᱟᱹᱨᱤ ᱠᱟᱛᱷᱟ ᱠᱟᱱᱟ, ᱮᱠᱫᱚᱢ ᱵᱮᱠᱟᱨ ᱢᱩᱠᱠᱷᱚ ᱢᱚᱱᱛᱨᱤ ᱠᱟᱱᱟᱭ᱾ ᱟᱨ ᱱᱤᱭᱟᱹ ᱫᱚ ᱵᱮᱠᱟᱨ ᱠᱟᱛᱷᱟ ᱠᱟᱱᱟ, ᱱᱤᱭᱟᱹ ᱫᱚ ᱮᱲᱮ ᱠᱟᱛᱷᱟ ᱠᱟᱱᱟ᱾ ᱢᱤᱫ ᱦᱚᱲ ᱥᱩᱠᱨᱤᱢ ᱮᱢᱟᱣ ᱠᱷᱟᱱ ᱜᱮ ᱩᱱᱤ ᱤᱭᱟᱹᱭ ᱫᱟᱲᱮᱭᱟᱜᱼᱟ, ᱠᱟᱹᱢᱤ ᱠᱮᱫᱟᱢ, ᱥᱩᱠᱨᱤ ᱢᱟ ᱟᱡ ᱦᱚᱸᱛᱚᱭ ᱠᱤᱨᱤᱧ ᱫᱟᱲᱮᱭᱟᱜᱼᱟ, ᱢᱮᱨᱚᱢ ᱫᱚ ᱟᱡ ᱛᱮᱦᱚᱸ ᱢᱤᱫᱴᱮᱡ ᱯᱚᱨᱤᱵᱟᱨᱮ ᱠᱤᱨᱤᱧ ᱫᱟᱲᱮᱭᱟᱠᱚᱣᱟ᱾ ᱥᱟᱭᱠᱮᱞ ᱫᱚ ᱟᱡ ᱛᱮᱦᱚᱸᱭ ᱠᱤᱨᱤᱧ ᱫᱟᱲᱮᱭᱟᱜᱼᱟ᱾ 2000 ᱴᱟᱠᱟ ᱛᱮ ᱨᱳᱡᱽᱜᱟᱨ ᱠᱟᱛᱮ ᱧᱟᱢᱟ, ᱱᱩᱠᱩ ᱫᱚᱠᱚ ᱵᱷᱤᱠᱟᱨᱤ ᱠᱟᱱᱟ ᱠᱤ? ᱚᱱᱟ ᱫᱤᱥᱚᱢ ᱨᱮᱱ ᱢᱟᱹᱞᱤᱠ ᱠᱟᱱᱟ ᱠᱚ᱾ ᱟᱢ ᱚᱱᱟ ᱫᱤᱥᱚᱢ ᱨᱮᱱ ᱢᱟᱹᱞᱤᱠ ᱠᱟᱱ ᱠᱷᱟᱡ ᱠᱚ ᱢᱟᱹᱞᱤᱠ ᱞᱮᱠᱟ ᱵᱮᱱᱟᱣ ᱠᱚ ᱡᱟᱹᱨᱩᱲ ᱠᱟᱱ ᱛᱟᱢᱟ᱾ ᱮᱱᱠᱷᱟᱱ ᱟᱢ ᱢᱩᱠᱠᱷᱚᱢᱚᱱᱛᱨᱤ ᱪᱮᱫ ᱮᱢ ᱪᱤᱠᱟᱹ ᱠᱮᱫᱟ? ᱟᱢ ᱢᱩᱠᱠᱷᱚᱢᱚᱱᱛᱨᱤ CNT SPT act ᱵᱟᱯ ᱵᱮᱴᱟ ᱛᱮ 35 ᱫᱚᱢ ᱵᱮᱱ ᱥᱚᱝᱥᱳᱫᱷᱚᱱ ᱠᱮᱫᱟ᱾ ᱢᱟᱨᱟᱝ ᱵᱩᱨᱩ ᱯᱟᱨᱟᱥᱱᱟᱛᱷ ᱟᱢ ᱚᱞ ᱵᱤᱞ ᱠᱟᱛᱮ ᱡᱮᱱ ᱠᱚᱢ ᱮᱢᱟᱜ ᱠᱚᱣᱟ᱾ ᱜᱚᱰᱰᱟ ᱨᱮ ᱠᱚᱭᱞᱟ ᱠᱷᱟᱫᱟᱱ ᱧᱩᱛᱩᱢ ᱛᱮ ᱚᱸᱰᱮ ᱟᱹᱫᱤᱵᱟᱹᱥᱤ ᱠᱚᱢ ᱫᱟᱞ ᱛᱚᱞ ᱦᱚᱪᱚ ᱠᱮᱫ ᱠᱚᱣᱟ᱾ ᱥᱤᱫᱩ ᱢᱩᱨᱢᱩᱣᱟᱜ ᱵᱚᱝᱥᱚᱫᱷᱚᱨ ᱨᱮ ᱟᱢ ᱚᱸᱰᱮᱢ ᱫᱟᱞ ᱛᱚᱞ ᱦᱚᱪᱚ ᱠᱮᱫ ᱠᱚᱣᱟ᱾ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, CBI ᱡᱟᱸᱪ ᱵᱟᱢ ᱠᱚᱨᱟᱣ ᱦᱚᱪᱚ ᱞᱮᱫᱟ᱾ ᱢᱤᱫᱴᱮᱡ DSP ᱟᱹᱫᱤᱵᱟᱹᱥᱤ ᱠᱩᱲᱤ ᱠᱚ ᱜᱚᱡ ᱠᱮᱫᱮᱭᱟ, ᱚᱱᱟ ᱪᱮᱛᱟᱱ ᱦᱚᱸ ᱡᱟᱸᱪ ᱵᱟᱢ ᱠᱚᱨᱟᱣ ᱦᱚᱪᱚ ᱞᱮᱫᱟ᱾ ᱟᱫᱚ ᱟᱢ ᱪᱮᱫ ᱞᱮᱠᱟᱱ ᱢᱩᱠᱠᱷᱚᱢᱚᱱᱛᱨᱤ ᱠᱟᱱᱟᱢ? ᱟᱹᱫᱤᱵᱟᱹᱥᱤ ᱠᱚ ᱢᱮᱛᱟᱢ ᱠᱟᱱᱟ, ᱢᱮᱨᱚᱢᱮᱢ ᱮᱢᱟᱫᱮ ᱛᱮ ᱱᱚᱛᱮ ᱟᱹᱫᱤᱵᱟᱹᱥᱤ ᱠᱚ ᱢᱤᱫ᱾ ᱡᱮ ᱫᱤᱱ ᱥᱟᱱᱛᱟᱞᱤ ᱵᱷᱟᱥᱟ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱞᱟᱹᱠᱛᱤ ᱠᱟᱱᱟ, ᱡᱮ ᱟᱵᱚᱣᱟᱜ ᱨᱟᱡᱽ ᱠᱟᱱᱟ, ᱱᱚᱣᱟ ᱵᱟᱢ ᱦᱩᱭ ᱦᱚᱪᱚ ᱫᱟᱲᱮᱭᱟᱫᱟ᱾ ᱵᱚᱨᱚᱝᱪᱚ ᱱᱚᱣᱟ ᱠᱚ ᱜᱚᱜᱚᱡ ᱨᱮᱱᱟᱜ ᱮᱢ ᱠᱟᱹᱢᱤ ᱠᱟᱱᱟ᱾ ᱟᱹᱫᱤᱵᱟᱹᱥᱤᱭᱟᱜ ᱪᱮᱫ ᱞᱮᱠᱟ ᱚᱥᱛᱤᱛᱛᱚ, ᱟᱹᱫᱤᱵᱟᱹᱥᱤ ᱥᱟᱱᱛᱟᱲᱟᱜ ᱪᱮᱫ ᱞᱮᱠᱟ ᱱᱚᱣᱟ ᱚᱥᱛᱤᱛᱛᱚ ᱟᱫᱚᱜᱼᱟ, ᱪᱟᱵᱟᱜᱼᱟ, ᱱᱚᱣᱟ ᱪᱟᱵᱟᱜ ᱨᱮᱢ ᱠᱟᱹᱢᱤ ᱠᱟᱱᱟ, ᱱᱚᱣᱟ ᱡᱳᱜᱽᱫᱟᱱ ᱞᱟᱹᱜᱤᱫ ᱟᱢ ᱫᱚᱢ ᱠᱟᱹᱢᱤ ᱠᱟᱱᱟ᱾ ᱪᱮᱫᱟᱜ ᱥᱮ ᱡᱩᱫᱤᱢ ᱵᱟᱧᱪᱟᱣ ᱞᱟᱹᱜᱤᱫ ᱮᱢ ᱠᱟᱹᱢᱤ ᱠᱮᱭᱟ, ᱮᱱᱠᱷᱟᱱ ᱢᱟᱨᱟᱝ ᱵᱩᱨᱩ, ᱡᱚᱛᱚ ᱠᱷᱚᱱ ᱟᱹᱫᱤᱵᱟᱹᱥᱤ ᱨᱮᱱ ᱵᱚᱸᱜᱟ ᱢᱟᱨᱟᱝ ᱵᱩᱨᱩ ᱯᱟᱨᱟᱥᱱᱟᱛᱷ ᱫᱚ ᱵᱟᱢ ᱟᱹᱠᱷᱨᱤᱧ ᱠᱮᱭᱟ, ᱡᱮᱱ ᱴᱷᱮᱱ ᱚᱞ ᱠᱟᱛᱮ ᱵᱟᱢ ᱮᱢ ᱠᱮᱭᱟ᱾ ᱵᱟ ᱪᱮᱫ ᱠᱚ ᱢᱮᱛᱟᱜ ᱠᱟᱱᱟ, ᱠᱚᱭᱞᱟ ᱠᱷᱟᱫᱟᱱ ᱜᱚᱰᱰᱟ ᱞᱟᱞᱢᱟᱹᱴᱤᱭᱟᱹ ᱨᱮ, ᱚᱸᱰᱮ ᱫᱚ ᱵᱟᱢ ᱫᱟᱞ ᱛᱚᱞ ᱦᱚᱪᱚ ᱠᱮᱠᱚᱣᱟ᱾ ᱮᱱᱠᱷᱟᱱ ᱚᱸᱰᱮᱱ ᱠᱚ ᱩᱯᱟᱹᱥ ᱨᱮᱢ ᱛᱟᱦᱮᱸ ᱠᱚᱜᱼᱟ᱾ ᱛᱮᱦᱮᱧ ᱵᱷᱚᱜᱽᱱᱟᱰᱤ ᱨᱮᱫᱚ ᱵᱟᱢ ᱛᱚᱞ ᱦᱚᱪᱚ ᱠᱮᱠᱚᱣᱟ᱾ ᱮᱱᱠᱷᱟᱱ ᱱᱚᱣᱟ ᱵᱚᱫᱚᱞ ᱛᱮ ᱱᱚᱰᱮ ᱵᱷᱟᱜᱮ ᱵᱷᱟᱜᱮ ᱡᱤᱱᱤᱥ ᱮᱢ ᱥᱤᱞᱟᱨᱱᱟᱥ ᱠᱮᱭᱟ ᱥᱤᱫᱩ ᱠᱟᱹᱱᱦᱩ ᱧᱩᱛᱩᱢ ᱛᱮ᱾ ᱮᱱᱠᱷᱟᱱ ᱱᱚᱣᱟ ᱱᱤᱛ ᱫᱷᱟᱹᱵᱤᱡ ᱛᱚ ᱵᱟᱯ ᱵᱮᱴᱟ ᱱᱩᱱᱟᱹᱜ ᱫᱚᱢ ᱠᱤᱱ ᱢᱩᱠᱠᱷᱚᱢᱚᱱᱛᱨᱤ ᱨᱟᱡᱽ ᱨᱮ ᱢᱮᱱᱟᱜ ᱠᱤᱱᱟᱹ᱾ ᱮᱱᱠᱷᱟᱱ ᱢᱤᱫᱴᱮᱡ ᱜᱮ ᱱᱚᱝᱠᱟᱱᱟᱜ ᱮᱱᱮᱢ ᱩᱫᱩᱜ ᱢᱟᱥᱮ, ᱡᱟᱦᱟᱸ ᱫᱚ ᱟᱹᱫᱤᱵᱟᱹᱥᱤ ᱦᱤᱛ ᱞᱟᱹᱜᱤᱫ ᱠᱤᱱ ᱠᱟᱹᱢᱤ ᱟᱠᱟᱱᱟ᱾ ᱟᱨ ᱱᱩᱠᱩ ᱢᱟ ᱡᱮᱠᱷᱮᱱ ᱢᱚᱴᱚᱨ ᱥᱟᱭᱠᱮᱞ ᱮᱢᱚᱜ, ᱪᱮᱫ ᱮᱢᱚᱜ, ᱱᱚᱣᱟ ᱢᱟ ᱢᱤᱫ ᱞᱮᱠᱟᱛᱮ ᱢᱟᱱᱮ ᱟᱹᱫᱤᱵᱟᱹᱥᱤ ᱚᱯᱚᱢᱟᱱ ᱠᱟᱱᱟ ᱱᱤᱭᱟᱹ ᱫᱚ᱾ ᱱᱩᱠᱩ ᱜᱚᱜᱚᱡ ᱠᱚᱨᱮᱱᱟᱜ ᱚᱯᱚᱢᱟᱱ ᱠᱟᱱᱟ ᱱᱤᱭᱟᱹ᱾ ᱡᱟᱦᱟᱸ ᱞᱮᱠᱟ ᱠᱟᱹᱢᱤ ᱦᱩᱭᱩᱜ ᱡᱟᱹᱨᱩᱲ ᱢᱤᱫᱴᱮᱱ ᱢᱩᱠᱠᱷᱚᱢᱚᱱᱛᱨᱤ, ᱡᱮ ᱵᱟᱝᱜᱟᱞ ᱨᱮᱱᱟᱜ ᱫᱚ, ᱵᱟᱝᱜᱟᱞ ᱨᱮᱱ ᱢᱩᱠᱠᱷᱚᱢᱚᱱᱛᱨᱤᱭᱟᱜ ᱠᱟᱹᱢᱤ ᱧᱮᱞ ᱫᱟ ᱢᱮ, ᱱᱩᱭ ᱫᱚ ᱥᱳᱱᱟᱨ ᱵᱟᱝᱞᱟ ᱵᱮᱱᱟᱣᱤᱡ ᱠᱟᱱᱟ, ᱟᱨ ᱟᱢ ᱫᱚ ᱪᱤᱞᱤ ᱵᱮᱱᱟᱣᱤᱡ ᱠᱟᱱᱟᱢ? ᱱᱩᱭ ᱧᱮᱞᱚᱜ ᱠᱟᱱᱟ ᱱᱩᱠᱩ ᱡᱟᱦᱟᱸᱭ ᱪᱷᱟᱹᱛᱤᱠ, ᱛᱩᱲᱩᱠ ᱠᱚ, ᱢᱩᱥᱞᱟᱹ ᱠᱚ ᱢᱮᱱᱟᱜ ᱠᱚᱣᱟ, ᱵᱟᱨ ᱵᱟᱨ ᱵᱤᱡᱮᱯᱤ ᱥᱮ ᱮᱴᱟᱜ ᱥᱚᱝᱜᱚᱴᱷᱚᱱ ᱠᱚ ᱰᱤᱢᱟᱱᱰ ᱮᱫᱟ ᱡᱮ ᱵᱟᱝᱞᱟᱫᱮᱥᱤ ᱵᱟᱹᱭ ᱵᱟᱹᱭ ᱛᱮᱠᱚ ᱵᱚᱞᱚ ᱯᱮᱨᱮᱡ ᱮᱱᱟ, ᱟᱹᱫᱤᱵᱟᱹᱥᱤ ᱠᱚ ᱪᱮᱛᱟᱱ ᱨᱮ ᱠᱷᱩᱱ, ᱥᱚᱱᱛᱨᱟᱥ, ᱫᱷᱚᱨᱥᱚᱱ, ᱨᱮᱯ, ᱜᱚᱡ ᱜᱚᱯᱚᱡ ᱪᱟᱞᱟᱜ ᱠᱟᱱᱟ᱾ ᱱᱤᱛᱚᱜ ᱫᱚ ᱡᱷᱟᱲᱠᱷᱚᱸᱰ ᱨᱮᱫᱚ ᱵᱷᱩᱨᱤ ᱵᱷᱩᱨᱤ, ᱱᱤᱛᱚᱜ ᱫᱚ ᱟᱹᱫᱤᱵᱟᱹᱥᱤ ᱠᱚᱣᱟᱜ ᱡᱷᱟᱲᱠᱷᱚᱸᱰ ᱫᱚ ᱵᱟᱝ ᱦᱩᱭ ᱟᱠᱟᱱᱟ, ᱱᱤᱭᱟᱹ ᱫᱚ ᱫᱤᱠᱩ ᱡᱷᱟᱲᱠᱷᱚᱸᱰ ᱵᱮᱱᱟᱣ ᱟᱠᱟᱱᱟ᱾ ᱟᱨ ᱱᱚᱣᱟ ᱨᱮᱱ ᱫᱟᱭ ᱫᱚ ᱮᱠᱢᱟᱛᱨᱚ ᱡᱷᱟᱲᱠᱷᱚᱸᱰ ᱨᱮᱱ ᱢᱩᱠᱠᱷᱚᱢᱚᱱᱛᱨᱤ ᱦᱮᱢᱚᱱᱛ ᱥᱚᱨᱮᱱ ᱟᱨ ᱥᱤᱵᱚᱱ ᱥᱚᱨᱮᱱᱟᱜ ᱠᱷᱟᱱᱫᱟᱱ ᱟᱨ ᱩᱱᱠᱩᱣᱟᱜ ᱯᱚᱨᱤᱵᱟᱨ, ᱱᱚᱣᱟ ᱫᱚ ᱡᱚᱛᱚ ᱠᱷᱚᱱ ᱩᱱᱠᱩ ᱜᱮ ᱫᱟᱭ ᱠᱟᱱᱟ ᱠᱚ ᱚᱱᱟ ᱨᱮ᱾ ᱢᱮᱱᱠᱷᱟᱱ ᱠᱩᱠᱞᱤ ᱟᱨᱦᱚᱸ ᱨᱟᱠᱟᱵ ᱠᱟᱱᱟ ᱜᱚᱢᱠᱮ, JMM ᱨᱤᱡ ᱥᱯᱳᱠᱥᱯᱟᱨᱥᱚᱱ ᱡᱟᱦᱟᱸᱭ ᱢᱮᱱᱟᱜ ᱠᱚᱣᱟ ᱡᱷᱟᱲᱠᱷᱚᱸᱰ ᱯᱚᱱᱚᱛ ᱨᱮ, ᱩᱱᱠᱩ ᱠᱚ ᱰᱤᱢᱟᱱᱰ ᱮᱫᱟ ᱵᱟᱝᱢᱟ ᱱᱚᱣᱟ ᱫᱚ BJPᱭᱟᱜ ᱜᱮ ᱥᱚᱲᱚᱡᱚᱱᱛᱨᱚ ᱠᱟᱱᱟ, BJP ᱨᱤᱱ ᱜᱮ ᱢᱟᱥᱴᱟᱨ ᱢᱟᱭᱤᱱᱰ ᱠᱤᱱ ᱛᱟᱦᱮᱸ ᱠᱟᱱᱟ ᱵᱟᱨᱭᱟ, ᱡᱟᱦᱟᱸᱭ ᱫᱚ ᱜᱤᱨᱤᱰᱤ ᱯᱩᱞᱤᱥ ᱩᱱᱠᱤᱱ ᱵᱟᱨᱭᱟ ᱟᱨᱳᱯᱤ ᱠᱚ ᱮᱨᱮᱥᱴ ᱟᱠᱟᱫ ᱠᱤᱱᱟ, JMM ᱨᱤᱡ ᱥᱩᱯᱩᱨ ᱥᱟᱜᱟᱭᱟᱱ ᱦᱚᱲ᱾ ᱚᱱᱟ ᱠᱷᱟᱹᱛᱤᱨ ᱜᱮ ᱱᱚᱝᱠᱟ ᱞᱮᱠᱟᱱ ᱡᱟᱦᱟᱸ ᱫᱚ ᱥᱚᱝᱜᱷᱚᱨᱥᱚ, ᱱᱚᱝᱠᱟ ᱞᱮᱠᱟᱱ ᱠᱷᱟᱯᱟᱨᱤᱭᱟ ᱫᱚ ᱦᱩᱭ ᱠᱟᱱᱟ᱾ JMM ᱨᱤᱡ ᱥᱯᱳᱠᱥᱯᱟᱨᱥᱚᱱ ᱠᱚ ᱫᱟᱹᱵᱤᱭᱮᱫᱟ, ᱟᱞᱮ ᱫᱚ ᱵᱟᱝᱞᱮ ᱠᱚᱭᱮ ᱠᱟᱱᱟ ᱥᱤᱫᱩ ᱠᱟᱹᱱᱦᱩ ᱦᱩᱞ ᱰᱟᱹᱦᱤ ᱨᱮ, ᱢᱮᱱᱫᱚ ᱵᱷᱟᱜᱽᱱᱟᱰᱤ ᱨᱮ ᱱᱚᱝᱠᱟ ᱞᱮᱠᱟ ᱮᱯᱮᱨᱦᱮᱸᱰᱮᱡ ᱥᱤᱨᱡᱟᱹᱜ ᱢᱟ, ᱱᱚᱣᱟ ᱫᱚ ᱟᱞᱮ ᱛᱤᱥ ᱦᱚᱸ ᱵᱟᱝᱞᱮ ᱠᱚᱭ ᱞᱮᱱᱟ, ᱱᱚᱝᱠᱟ ᱞᱮᱠᱟ ᱜᱮᱠᱚ ᱫᱟᱹᱵᱤᱭᱮᱫᱟ᱾ ᱱᱚᱣᱟ ᱤᱫᱤ ᱠᱟᱛᱮ ᱟᱢ ᱪᱮᱫ ᱮᱢ ᱢᱮᱱᱟ? ᱟᱪᱪᱷᱟ, ᱱᱚᱣᱟ ᱤᱫᱤ ᱠᱟᱛᱮ ᱫᱚ ᱱᱚᱣᱟ ᱠᱟᱱᱟ, ᱱᱚᱣᱟ ᱟᱭᱟᱜ ᱴᱟᱨᱜᱮᱴ ᱮᱫᱟ᱾ ᱱᱟᱰᱮ ᱫᱚ ᱫᱟᱞ ᱛᱚᱞ ᱜᱚᱡ ᱜᱚᱯᱚᱡ ᱦᱚᱪᱚ ᱴᱷᱤᱠ, ᱫᱟᱞ ᱛᱚᱞ ᱦᱚᱪᱚ ᱴᱷᱤᱠ ᱠᱮᱫ ᱠᱚᱣᱟᱭ, ᱟᱨ ᱱᱟᱰᱮ ᱫᱚ ᱟᱡ ᱵᱟᱧᱪᱟᱣ ᱦᱩᱭᱩᱜ ᱛᱟᱭᱟ, ᱚᱱᱟ ᱯᱞᱮᱱ ᱮ ᱠᱚᱠᱚᱭ ᱠᱟᱱᱟ ᱟᱨ ᱯᱞᱮᱱ ᱮ ᱥᱟᱡᱟᱣ ᱮᱫᱟ᱾ ᱟᱢ ᱢᱮᱫ ᱯᱚᱴᱚᱢ ᱠᱟᱛᱮ ᱮᱢ ᱞᱟᱹᱭᱫᱟ ᱱᱚᱣᱟ ᱫᱚ ᱱᱩᱭ ᱨᱮᱱ ᱜᱷᱚᱱᱤᱥᱴᱷᱚ ᱦᱚᱲ ᱠᱟᱱᱟ ᱠᱚ, ᱱᱩᱭ ᱱᱤᱱᱟᱹᱜ ᱫᱤᱱ ᱠᱷᱚᱱ ᱠᱚ ᱵᱟᱲᱟᱭ ᱠᱟᱱᱟ᱾ ᱛᱚ ᱟᱢᱨᱮᱱ ᱤᱱᱴᱮᱞᱤᱡᱮᱱᱥ ᱜᱨᱩᱯ ᱢᱮᱱᱟᱜ ᱠᱚᱣᱟ, IB DIB ᱢᱮᱱᱟᱜ ᱠᱚᱣᱟ, ᱛᱚ ᱩᱱᱟᱹᱜ ᱫᱤᱱ ᱠᱷᱚᱱ ᱡᱩᱫᱤ ᱱᱚᱣᱟ ᱯᱨᱳᱜᱨᱟᱢ ᱱᱚᱥᱴᱚ ᱞᱟᱹᱜᱤᱫ ᱠᱚ ᱫᱟᱬᱟᱱ ᱠᱟᱱᱟ, ᱛᱚ ᱩᱱᱟᱹᱜ ᱨᱮᱜᱮ ᱛᱚᱢ ᱰᱤᱴᱮᱠᱴ ᱫᱟᱲᱮ ᱠᱮᱠᱚᱣᱟ, ᱩᱱᱟᱹᱜ ᱫᱤᱱ ᱨᱮᱜᱮ ᱛᱚᱢ ᱮᱨᱮᱥᱴ ᱫᱟᱲᱮ ᱠᱮᱠᱚᱣᱟ, ᱥᱟᱵ ᱫᱟᱲᱮ ᱠᱮᱠᱚᱣᱟ᱾ ᱛᱚ ᱟᱢ ᱜᱷᱚᱴᱚᱱᱟ ᱜᱷᱚᱴᱟᱣ ᱠᱮ ᱵᱟᱫ ᱮᱢ ᱥᱟᱵᱮᱫ ᱠᱚᱣᱟ, ᱟᱨ ᱚᱱᱟ ᱯᱩᱞᱤᱥ ᱯᱨᱚᱥᱟᱥᱚᱱ ᱴᱷᱮᱱ ᱡᱟᱦᱟᱸ ᱢᱟᱨᱮ ᱢᱟᱨᱮ ᱯᱤᱥᱛᱚᱞ ᱠᱚ ᱛᱟᱦᱮᱱᱟ, ᱨᱤᱵᱷᱚᱞᱵᱷᱟᱨ ᱠᱚ ᱛᱟᱦᱮᱱᱟ, ᱚᱱᱟ ᱠᱚ ᱥᱟᱵ ᱟᱠᱚᱣᱟ ᱟᱨ ᱠᱚ ᱫᱚᱦᱚ ᱠᱟᱜᱼᱟ, ᱟᱨ ᱱᱚᱜᱼᱚᱭ ᱞᱮ ᱥᱟᱵ ᱠᱮᱫ ᱠᱚᱣᱟ, ᱱᱚᱣᱟ ᱟᱛᱮ ᱠᱚ ᱫᱟᱬᱟ ᱵᱟᱲᱟᱭ ᱠᱟᱱ ᱛᱟᱦᱮᱱᱟ᱾ ᱮᱱᱠᱷᱟᱱ ᱩᱱᱟᱹᱜ ᱫᱤᱱ ᱠᱷᱚᱱ ᱡᱩᱫᱤ ᱟᱢᱟᱜ ᱴᱨᱟᱠ ᱨᱮ ᱢᱮᱱᱟᱢᱟ, ᱩᱱᱠᱩᱣᱟᱜ ᱢᱳᱵᱟᱭᱤᱞ ᱠᱚ ᱡᱩᱫᱤᱢ ᱴᱨᱮᱠ ᱠᱟᱫᱟ, ᱮᱱᱠᱷᱟᱱ ᱟᱢ ᱪᱮᱫᱟᱜ ᱵᱟᱢ ᱥᱟᱵ ᱞᱮᱫᱮᱭᱟ ᱩᱱᱟᱹᱜ ᱫᱤᱱ ᱢᱟᱲᱟᱝ? ᱱᱤᱭᱟᱹ ᱜᱷᱚᱴᱚᱱᱟ ᱜᱷᱚᱴᱟᱣ ᱠᱟᱛᱮ ᱪᱮᱫᱟᱜ ᱮᱢ ᱥᱚᱫᱚᱨ ᱮᱫᱟ? ᱱᱚᱣᱟ ᱫᱚ ᱢᱤᱫ ᱞᱮᱠᱟᱛᱮ ᱱᱟᱴᱚᱠ ᱠᱟᱱᱟ, ᱢᱤᱫ ᱞᱮᱠᱟᱛᱮ ᱚᱵᱷᱤᱱᱚᱭ ᱠᱟᱱ ᱛᱟᱭᱟ, ᱡᱟᱛᱮ ᱤᱧ ᱵᱟᱠᱚ ᱥᱚᱫᱚᱨ ᱫᱟᱲᱮᱭᱟᱹᱧ ᱢᱟ᱾ ᱟᱨ ᱚᱱᱟ ᱞᱮᱠᱟᱛᱮ ᱱᱩᱠᱩ, ᱪᱮᱫ ᱠᱚ ᱢᱮᱛᱟᱜ ᱠᱟᱱᱟ, ᱵᱟᱹᱠᱤ ᱥᱚᱝᱜᱚᱴᱷᱚᱱ ᱦᱚᱸ JMMᱟᱜ ᱫᱟᱞᱟᱞᱤ ᱠᱚ ᱠᱚᱨᱟᱣᱟ, ᱮᱱᱠᱷᱟᱱ ᱪᱮᱫ ᱮ ᱯᱨᱚᱛᱤᱵᱟᱫᱟ ᱚᱱᱟ ᱪᱮᱛᱟᱱ ᱨᱮ? ᱛᱟᱦᱞᱮ ᱟᱨ ᱱᱚᱝᱠᱟ ᱯᱩᱭᱥᱟᱹ ᱢᱟᱹᱨᱩᱵ ᱵᱟᱞᱟ ᱢᱮᱱᱟᱜ ᱠᱚᱣᱟ᱾ ᱛᱟᱦᱞᱮ ᱜᱚᱢᱠᱮ, ᱛᱮᱦᱮᱧ ᱱᱩᱭ ᱢᱳᱦᱚᱱ ᱦᱟᱸᱥᱫᱟ ᱱᱤᱭᱟᱹᱭ ᱫᱟᱹᱵᱤᱭᱮᱫᱟ ᱠᱤ ᱱᱩᱭ JMM ᱥᱚᱨᱠᱟᱨ ᱡᱷᱟᱲᱠᱷᱚᱸᱰ ᱨᱮᱱᱟᱜ ᱳᱭᱛᱤᱡᱽᱡᱷᱚ, ᱡᱷᱟᱲᱠᱷᱚᱸᱰ ᱨᱮᱱᱟᱜ ᱤᱛᱤᱦᱟᱥ, ᱡᱷᱟᱲᱠᱷᱚᱸᱰ ᱨᱮᱱᱟᱜ ᱦᱩᱞᱜᱟᱹᱨᱤᱭᱟᱹ ᱠᱚᱣᱟᱜ ᱱᱟᱜᱟᱢ ᱫᱟᱞᱚᱵ ᱨᱮᱱᱟᱜ ᱮ ᱠᱩᱨᱩᱢᱩᱴᱩᱭᱮᱫᱟ ᱥᱮ ᱫᱟᱯᱟᱞ ᱨᱮᱱᱟᱜ? ᱪᱮᱫ ᱮ ᱢᱮᱱᱟ ᱢᱳᱦᱚᱱ ᱦᱟᱸᱥᱫᱟ? ᱮᱠᱫᱚᱢ ᱥᱟᱹᱨᱤ ᱠᱟᱛᱷᱟ ᱠᱟᱱᱟ᱾ ᱱᱩᱭ ᱢᱩᱠᱷᱭᱚᱢᱚᱱᱛᱨᱤ ᱚᱠᱛᱚ ᱨᱮᱜᱮ ᱟᱵᱚ ᱵᱚᱱ ᱵᱟᱰᱟᱭ ᱠᱟᱜ ᱢᱟ, ᱱᱤᱭᱟᱹ ᱟᱹᱫᱤᱵᱟᱹᱥᱤᱭᱟᱜ ᱡᱟᱦᱟᱸ ᱚᱥᱛᱤᱛᱛᱚ, ᱡᱷᱟᱲᱠᱷᱚᱸᱰ ᱟᱵᱚᱨᱮᱱ ᱥᱤᱫᱩ ᱢᱩᱨᱢᱩ ᱛᱟᱹᱠᱤᱱᱟᱜ ᱡᱟᱦᱟᱸ ᱠᱩᱠᱢᱩ, ᱵᱤᱨᱥᱟ ᱢᱩᱱᱰᱟ ᱛᱟᱠᱚᱣᱟᱜ ᱡᱟᱦᱟᱸ ᱠᱩᱠᱢᱩ, ᱛᱤᱞᱠᱟᱹ ᱢᱩᱨᱢᱩ ᱛᱟᱠᱚᱣᱟᱜ ᱡᱟᱦᱟᱸ ᱠᱩᱠᱢᱩ, ᱱᱚᱣᱟ ᱚᱥᱛᱤᱛᱛᱚ ᱟᱫ ᱨᱮᱱᱟᱜ ᱢᱤᱫᱴᱮᱡ ᱥᱚᱲᱚᱡᱚᱱᱛᱨᱚ ᱠᱟᱱ ᱛᱟᱭᱟ ᱱᱤᱭᱟᱹ ᱡᱮᱮᱢᱮᱢ ᱥᱚᱨᱠᱟᱨᱟᱜ᱾ ᱱᱚᱣᱟ ᱨᱮᱱᱟᱜ ᱩᱫᱟᱦᱚᱨᱚᱱ ᱫᱚ ᱪᱟᱱᱠᱩ ᱢᱟᱦᱟᱛᱚ, ᱱᱤᱭᱟᱹ ᱪᱟᱱᱠᱩ ᱢᱟᱦᱟᱛᱚ ᱧᱩᱛᱩᱢᱟᱱ ᱡᱟᱦᱟᱸ ᱢᱟᱦᱟᱛᱚ ᱠᱚᱢᱩᱱᱤᱴᱤ ᱠᱷᱚᱱ ᱱᱩᱭ ᱦᱚᱸ ᱠᱟᱱᱟᱭ ᱱᱟᱭᱚᱠ᱾ ᱟᱨ ᱱᱚᱣᱟ ᱡᱮᱮᱢᱮᱢ ᱥᱚᱨᱠᱟᱨ ᱯᱳᱥᱴᱟᱨ ᱮ ᱟᱲᱟᱜ ᱠᱟᱛᱮ, ᱛᱟᱨ ᱢᱟᱱᱮ ᱪᱮᱫ? ᱱᱚᱣᱟ ᱵᱤᱨ ᱵᱟᱱᱴᱟ ᱥᱤᱫᱩ ᱢᱩᱨᱢᱩ ᱛᱟᱠᱚᱣᱟᱜ ᱡᱟᱦᱟᱸ ᱠᱩᱠᱢᱩ, ᱥᱤᱫᱩ ᱢᱩᱨᱢᱩ ᱛᱟᱠᱚᱣᱟᱜ, ᱵᱤᱨᱥᱟ ᱢᱩᱱᱰᱟ ᱛᱟᱠᱚᱣᱟᱜ ᱵᱚᱞᱤᱫᱟᱱ, ᱡᱟᱦᱟᱸ ᱦᱩᱞ, ᱱᱚᱣᱟ ᱰᱟᱭᱵᱷᱟᱨᱴ ᱨᱮᱱᱟᱜ ᱪᱤᱱᱛᱟᱹ ᱵᱷᱟᱵᱽᱱᱟ ᱦᱟᱛᱟᱣ ᱠᱟᱫᱟ᱾ ᱱᱚᱣᱟ ᱰᱟᱭᱵᱷᱟᱨᱴ ᱨᱮᱱᱟᱜ ᱮᱠ ᱱᱚᱢᱵᱚᱨ ᱫᱟᱭᱤᱛᱛᱚ ᱟᱨ ᱫᱟᱭ ᱫᱚ ᱦᱩᱭᱩᱜ ᱠᱟᱱᱟ ᱱᱩᱭ ᱦᱮᱢᱚᱱᱛ ᱥᱚᱨᱮᱱ ᱟᱨ ᱥᱤᱵᱩ ᱥᱚᱨᱮᱱ ᱟᱨ ᱡᱮᱮᱢᱮᱢ ᱯᱟᱨᱴᱤ᱾ ᱱᱩᱠᱩ ᱜᱮ ᱱᱚᱣᱟ ᱴᱟᱨᱜᱮᱴ ᱠᱚ ᱦᱟᱛᱟᱣ ᱠᱟᱫᱟ᱾ ᱚᱱᱟ ᱞᱟᱹᱜᱤᱫ ᱛᱮ ᱱᱚᱝᱠᱟᱱᱟᱜ ᱵᱤᱵᱷᱨᱟᱱᱛᱚ ᱠᱚ ᱦᱟᱛᱟᱣ ᱟᱠᱟᱫᱟ, ᱱᱚᱝᱠᱟᱱᱟᱜ ᱠᱚ ᱫᱟᱞ ᱛᱚᱞ ᱦᱚᱪᱚᱭᱮᱫ ᱠᱚᱣᱟ, ᱛᱟᱠᱤ ᱵᱷᱚᱜᱽᱱᱟᱰᱤ ᱛᱟᱭᱱᱚᱢ ᱫᱟᱨᱟᱢ ᱡᱟᱛᱮ ᱦᱚᱲ ᱟᱞᱚ ᱠᱚ ᱪᱟᱞᱟᱜ ᱢᱟ, ᱵᱟᱹᱭ ᱵᱟᱹᱭ ᱛᱮ ᱚᱸᱰᱮᱱᱟᱜ ᱚᱥᱛᱤᱛᱛᱚ ᱟᱞᱚ ᱛᱟᱦᱮᱱ᱾ ᱱᱚᱣᱟ ᱠᱟᱱ ᱜᱮᱭᱟ ᱢᱤᱫᱴᱤᱡ ᱢᱮᱱ ᱥᱚᱲᱚᱡᱚᱱᱛᱨᱚ ᱫᱚ᱾ ᱢᱮᱱᱠᱷᱟᱱ ᱟᱹᱫᱤᱵᱟᱹᱥᱤ ᱠᱚ ᱩᱱᱱᱚᱭᱚᱱ ᱞᱟᱹᱜᱤᱫ, ᱟᱹᱫᱤᱵᱟᱹᱥᱤ ᱠᱚ ᱵᱷᱮᱜᱟᱨ ᱫᱷᱚᱨᱚᱢ ᱠᱚᱞᱚᱢ ᱠᱳᱰ ᱧᱟᱢ ᱞᱟᱹᱜᱤᱫ ᱦᱮᱢᱚᱱᱛ ᱥᱚᱨᱮᱱ ᱵᱟᱝᱢᱟ ᱡᱮᱮᱢᱮᱢ ᱥᱚᱨᱠᱟᱨ ᱟᱭᱢᱟ ᱫᱤᱱ ᱠᱷᱚᱱ ᱥᱟᱨᱱᱟ ᱫᱷᱚᱨᱚᱢ ᱨᱮᱱᱟᱜ ᱮ ᱫᱟᱹᱵᱤ ᱟᱹᱜᱩᱭᱮᱫᱼᱟ, ᱡᱟᱦᱟᱸ ᱠᱷᱟᱹᱛᱤᱨ ᱠᱚᱝᱜᱨᱮᱥ ᱥᱟᱶ ᱥᱟᱶᱛᱮ ᱡᱮᱮᱢᱮᱢ ᱜᱚᱴᱵᱚᱱᱫᱷᱚᱱ ᱥᱚᱨᱠᱟᱨ ᱡᱟᱦᱟᱸ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱞᱮᱠᱟᱛᱮ ᱛᱮᱭᱟᱨ ᱟᱠᱟᱱᱟ, ᱩᱱᱠᱩ ᱨᱮᱱ ᱟᱹᱜᱩᱣᱟᱱ ᱜᱮ ᱦᱟᱞᱮ ᱢᱤᱫ ᱪᱟᱸᱫᱚ ᱢᱟᱲᱟᱝ ᱜᱮ ᱡᱟᱢᱥᱮᱫᱽᱯᱩᱨ ᱨᱮᱱᱟᱜ ᱰᱤᱥᱤ ᱚᱯᱷᱤᱥ ᱨᱮ ᱨᱟᱸᱪᱤ ᱠᱷᱚᱱ ᱮᱛᱚᱦᱚᱵ ᱠᱟᱛᱮ ᱟᱭᱢᱟ ᱯᱨᱚᱥᱟᱥᱚᱱ ᱫᱚᱯᱛᱚᱨ ᱨᱮᱜᱮ ᱠᱚ ᱦᱩᱞᱥᱟᱹᱭ ᱞᱮᱫᱼᱟ, ᱡᱟᱛᱮ ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ ᱧᱟᱢᱚᱜ ᱢᱟ᱾ ᱚᱱᱟ ᱵᱮᱜᱚᱨ ᱦᱚᱸ ᱡᱟᱦᱟᱸ ᱫᱚ ᱢᱤᱫ ᱚᱠᱛᱚ ᱩᱱᱤᱭ ᱫᱟᱹᱵᱤ ᱞᱮᱫᱼᱟ ᱵᱤᱫᱷᱟᱱ ᱥᱚᱵᱷᱟ ᱨᱮ, ᱟᱞᱮ ᱵᱤᱫᱷᱟᱱ ᱥᱚᱵᱷᱟ ᱨᱮ ᱯᱟᱨᱤᱛ ᱠᱟᱛᱮ ᱠᱮᱱᱫᱨᱚ ᱛᱮᱞᱮ ᱠᱩᱞ ᱠᱟᱫᱟ ᱥᱟᱨᱱᱟ ᱫᱷᱚᱨᱚᱢ᱾ ᱛᱟᱦᱚᱞᱮ ᱱᱩᱱᱟᱹᱜ ᱩᱱᱱᱚᱭᱚᱱ ᱨᱮᱱᱟᱜ ᱟᱹᱫᱤᱵᱟᱹᱥᱤ ᱠᱚᱣᱟᱜ ᱮ ᱠᱟᱹᱢᱤᱭᱮᱫᱟ, ᱮᱱᱛᱮ ᱨᱮᱦᱚᱸ ᱟᱯᱮ ᱩᱱᱤ ᱠᱚ ᱪᱮᱛᱟᱱ, ᱩᱱᱤ ᱥᱤᱨᱟᱹ ᱢᱚᱱᱛᱨᱤ ᱪᱮᱛᱟᱱ ᱨᱮᱜᱮ ᱟᱨᱳᱯ ᱯᱮ ᱞᱟᱜᱟᱣ ᱮᱫᱟ᱾ ᱱᱚᱣᱟ ᱠᱚ ᱠᱤ ᱵᱟᱝ ᱥᱟᱹᱨᱤᱭᱟ ᱥᱮ ᱮᱲᱮᱢ ᱢᱮᱱᱛᱮ ᱯᱮ ᱢᱚᱱᱮᱭᱮᱫᱟ ᱯᱮ? ᱱᱤᱭᱟᱹ ᱫᱚ ᱫᱮᱠᱷᱚ, ᱱᱚᱣᱟ ᱫᱚ ᱟᱹᱫᱤᱵᱟᱹᱥᱤ ᱠᱚ ᱵᱚᱠᱟ ᱵᱮᱱᱟᱣ ᱨᱮᱱᱟᱜ ᱠᱟᱹᱢᱤ ᱠᱟᱱ ᱛᱟᱭᱟ᱾ ᱚᱱᱟ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱱᱩᱱᱟᱹᱜ ᱜᱮ ᱥᱟᱨᱱᱟ ᱫᱷᱚᱨᱚᱢ ᱨᱮᱱᱟᱜ ᱫᱩᱞᱟᱹᱲ ᱛᱟᱦᱮᱸ ᱠᱟᱱ ᱛᱟᱭᱟ, ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱠᱩᱞ ᱠᱮᱫᱟ, ᱮᱱᱠᱷᱟᱱ ᱨᱟᱥᱴᱨᱚᱯᱚᱛᱤ, ᱨᱟᱡᱽᱡᱚᱯᱟᱞᱟᱜ ᱵᱤᱱᱟᱹ ᱥᱤᱜᱽᱱᱮᱪᱟᱨ ᱠᱟᱛᱮ ᱫᱚ ᱪᱟᱭ ᱠᱩᱞ ᱠᱟᱜᱼᱟ᱾ ᱟᱨ ᱚᱱᱟ ᱨᱮᱦᱚᱸᱭ ᱚᱞ ᱠᱟᱫᱟ ᱥᱟᱨᱱᱟ ᱟᱹᱫᱤᱵᱟᱹᱥᱤ, ᱥᱟᱨᱱᱟ ᱟᱹᱫᱤᱵᱟᱹᱥᱤ ᱫᱷᱚᱨᱚᱢ᱾ ᱟᱢ ᱵᱟᱨᱭᱟ ᱪᱮᱫᱟᱜ ᱮᱢ ᱠᱩᱞᱟ? ᱟᱢᱟᱜ ᱢᱤᱫ ᱛᱮᱜᱮ ᱠᱩᱞ ᱡᱟᱹᱨᱩᱲ ᱠᱟᱱ ᱛᱟᱢᱟ, ᱥᱟᱨᱱᱟ ᱠᱳᱰ ᱫᱮᱱᱟ ᱦᱳᱜᱟ᱾ ᱟᱨ ᱵᱤᱱᱟᱹ ᱨᱟᱡᱽᱡᱚᱯᱟᱞᱟᱜ ᱥᱤᱜᱽᱱᱮᱪᱟᱨ ᱛᱮ ᱪᱮᱫ ᱞᱮᱠᱟᱨᱮ ᱫᱤᱞᱞᱤᱢ ᱠᱩᱞ ᱠᱮᱫᱟ? ᱱᱚᱣᱟ ᱦᱚᱲ ᱵᱚᱠᱟ ᱵᱮᱱᱟᱣ ᱠᱚ ᱨᱮᱱᱟᱜ, ᱡᱟᱛᱮ ᱥᱟᱨᱱᱟ ᱫᱷᱚᱨᱚᱢ ᱟᱞᱚ ᱧᱟᱢ ᱢᱟ, ᱥᱟᱨᱱᱟ ᱫᱷᱚᱨᱚᱢ ᱧᱩᱛᱩᱢ ᱛᱮ ᱡᱟᱭᱡᱩᱜᱽ ᱮ ᱨᱟᱡᱽᱱᱤᱛᱤ ᱢᱟ ᱟᱨᱮ ᱩᱫᱩᱜ ᱢᱟ, ᱦᱚᱸᱜᱼᱚᱭ ᱤᱧᱤᱧ ᱨᱚᱲᱮᱫ ᱠᱟᱱ ᱜᱮᱭᱟ, ᱤᱧ ᱨᱮᱱ ᱫᱚᱞ ᱠᱚ ᱨᱚᱲᱮᱫ ᱠᱟᱱ ᱜᱮᱭᱟ᱾ ᱢᱮᱱᱠᱷᱟᱱ ᱱᱚᱣᱟ ᱫᱚ ᱯᱩᱨᱟᱹ ᱟᱹᱫᱤᱵᱟᱹᱥᱤ ᱠᱚ ᱛᱟᱞᱟᱨᱮ ᱱᱚᱣᱟ ᱫᱚ ᱮᱲᱮ ᱟᱨ ᱫᱷᱳᱠᱟᱵᱟᱡᱤ ᱨᱮᱱᱟᱜ ᱮ ᱠᱟᱹᱢᱤ ᱠᱟᱱᱟ᱾ ᱡᱚᱛᱚ ᱨᱮᱱᱟᱜ ᱮ ᱠᱟᱹᱢᱤ ᱟᱠᱟᱫ ᱱᱩᱭ ᱮᱲᱮ ᱟᱨ ᱫᱷᱳᱠᱟᱵᱟᱡᱤ᱾ ᱚᱱᱟ ᱞᱟᱹᱜᱤᱫ ᱛᱮ ᱤᱧ ᱯᱟᱦᱴᱟ ᱥᱮᱫ ᱠᱷᱚᱱ ᱡᱟᱦᱟᱸ ᱞᱮᱠᱟ ᱤᱧᱟᱹᱜ ᱟᱭ ᱩᱢᱟᱹᱱ ᱠᱟᱱᱟ, ᱤᱧᱟᱹᱜ ᱵᱤᱪᱟᱹᱨ ᱠᱟᱱᱟ ᱡᱮ ᱱᱩᱭ ᱫᱚ ᱟᱹᱫᱤᱵᱟᱹᱥᱤ ᱜᱚᱜᱚᱡ ᱞᱟᱹᱜᱤᱫ ᱜᱮ ᱠᱟᱹᱢᱤ ᱠᱟᱱᱟ᱾ ᱟᱨ ᱵᱟᱠᱷᱟᱱ ᱫᱚ ᱥᱟᱨᱱᱟ ᱫᱷᱚᱨᱚᱢ ᱨᱮᱱᱟᱜ ᱡᱟᱦᱟᱸ ᱠᱟᱛᱷᱟᱭ ᱞᱟᱹᱭᱮᱫ ᱠᱟᱱ, ᱨᱟᱡᱽᱡᱚᱯᱟᱞᱟᱜ ᱥᱤᱜᱽᱱᱮᱪᱟᱨ ᱠᱟᱛᱮᱫ ᱜᱮ ᱫᱤᱞᱞᱤ ᱫᱚᱭ ᱵᱷᱮᱡᱟ ᱫᱟᱲᱮ ᱠᱮᱭᱟ᱾ ᱟᱨ ᱥᱟᱨᱱᱟ ᱟᱹᱫᱤᱵᱟᱹᱥᱤ ᱠᱳᱰ ᱫᱚ ᱵᱟᱭ ᱞᱟᱹᱭ ᱠᱮᱭᱟ, ᱢᱤᱫᱴᱤᱡ ᱠᱳᱰ ᱜᱮ ᱮᱢ ᱠᱟᱛᱮ, ᱥᱟᱨᱱᱟ ᱠᱳᱰ ᱚᱞ ᱠᱟᱛᱮ ᱵᱤᱫᱷᱟᱱ ᱥᱚᱵᱷᱟ ᱨᱮ ᱯᱟᱥ ᱠᱟᱛᱮ ᱨᱟᱡᱽᱡᱚᱯᱟᱞᱟᱜ ᱥᱤᱜᱽᱱᱮᱪᱟᱨ ᱠᱟᱛᱮ ᱟᱢ ᱫᱤᱞᱞᱤ ᱠᱩᱞ ᱨᱮᱱᱟᱜ ᱡᱟᱹᱨᱩᱲ ᱛᱟᱦᱮᱸ ᱠᱟᱱ ᱛᱟᱢᱟ᱾ ᱟᱨ ᱵᱤᱱᱟᱹ ᱨᱟᱡᱽᱡᱚᱯᱟᱞᱟᱜ ᱥᱤᱜᱽᱱᱮᱪᱟᱨ ᱠᱟᱛᱮ ᱫᱚ ᱚᱠᱟ ᱞᱮᱠᱟ ᱵᱤᱞ ᱮᱢ ᱯᱟᱥ ᱠᱮᱫᱟ? ᱱᱚᱣᱟ ᱢᱟ ᱥᱤᱥᱴᱮᱢ ᱜᱮ ᱵᱟᱝ ᱠᱟᱱᱟ᱾ ᱟᱫᱚ ᱱᱚᱣᱟ ᱫᱚ ᱦᱚᱲ ᱵᱚᱠᱟ ᱵᱮᱱᱟᱣ ᱨᱮᱱᱟᱜ ᱪᱤᱱᱛᱟᱹ ᱵᱷᱟᱵᱽᱱᱟ ᱦᱟᱛᱟᱣ, ᱵᱷᱳᱴ ᱦᱟᱛᱟᱣ ᱨᱮᱱᱟᱜ ᱪᱤᱱᱛᱟᱹ ᱵᱷᱟᱵᱽᱱᱟ᱾ ᱮᱠᱫᱚᱢ ᱜᱚᱢᱠᱮ, ᱢᱮᱱᱠᱷᱟᱱ ᱯᱚᱥᱪᱤᱢ ᱵᱟᱝᱜᱟᱞ ᱨᱮᱱ ᱥᱚᱨᱠᱟᱨ ᱦᱩᱭᱮᱱ, ᱵᱤᱦᱟᱨ ᱨᱮᱱ ᱦᱩᱭᱮᱱ, ᱟᱥᱟᱢ ᱨᱮᱱ ᱦᱩᱭᱮᱱ, ᱩᱲᱤᱥᱥᱟ ᱨᱮᱱ ᱦᱩᱭᱮᱱ, ᱱᱩᱭ JMM ᱥᱚᱨᱠᱟᱨ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱱᱟᱜ ᱩᱱᱱᱚᱭᱚᱱ ᱫᱟ ᱥᱮ ᱩᱛᱱᱟᱹᱣ ᱫᱟ, ᱚᱱᱠᱟ ᱞᱮᱠᱟ ᱫᱚ ᱚᱠᱚᱭ ᱥᱚᱨᱠᱟᱨ ᱦᱚᱸ ᱵᱟᱝ ᱠᱚ ᱩᱱᱱᱚᱭᱚᱱ ᱨᱮᱱᱟᱜ ᱠᱚ ᱠᱟᱹᱢᱤᱭᱮᱫᱟ ᱟᱹᱫᱤᱵᱟᱹᱥᱤ ᱞᱟᱹᱜᱤᱫ᱾ ᱱᱚᱝᱠᱟ ᱞᱮᱠᱟ ᱜᱮ ᱦᱮᱢᱚᱱᱛ ᱥᱚᱨᱮᱱ ᱦᱚᱸᱭ ᱫᱟᱹᱵᱤᱭᱮᱫᱟ, ᱡᱟᱦᱟᱸ ᱠᱷᱟᱹᱛᱤᱨ ᱛᱮᱦᱮᱧ ᱟᱹᱛᱩ ᱴᱚᱞᱟ ᱨᱮ ᱡᱟᱦᱟᱸᱭ ᱢᱟᱹᱡᱷᱤ ᱦᱚᱯᱚᱱ ᱢᱮᱱᱟᱜ ᱠᱚᱣᱟ, ᱢᱮᱱᱫᱚ ᱢᱟᱹᱡᱷᱤ ᱵᱟᱵᱟ ᱢᱮᱱᱟᱜ ᱠᱚᱣᱟ, ᱱᱟᱭᱠᱮ ᱮᱢᱟᱜ ᱠᱚᱣᱟ, ᱩᱱᱠᱩ ᱠᱚ ᱟᱭᱟᱜ ᱡᱟᱦᱟᱸ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱞᱮᱠᱟ ᱜᱚᱲᱚ ᱮᱢ ᱫᱚᱨᱠᱟᱨ, ᱚᱱᱠᱟ ᱜᱚᱲᱚᱭ ᱮᱢᱟ ᱠᱚ ᱠᱟᱱᱟ᱾ ᱟᱨ ᱱᱚᱣᱟ ᱫᱚ ᱚᱠᱟ ᱥᱴᱮᱴ ᱨᱮᱦᱚᱸ ᱟᱹᱫᱤᱵᱟᱹᱥᱤ ᱠᱚᱣᱟᱜ ᱯᱚᱨᱚᱢᱯᱚᱨᱟ ᱥᱚᱥᱟᱥᱚᱱ ᱨᱮ ᱡᱟᱦᱟᱸ ᱞᱮᱠᱟ ᱢᱮᱱᱟᱜᱼᱟ, ᱟᱹᱱ ᱟᱹᱨᱤ ᱨᱮ ᱚᱞ ᱵᱮᱞ ᱠᱟᱛᱮᱫ ᱱᱚᱝᱠᱟ ᱞᱮᱠᱟ ᱜᱚᱲᱚ ᱥᱚᱦᱚᱡᱳᱜᱤᱛᱟ ᱚᱠᱚᱭ ᱥᱚᱨᱠᱟᱨ ᱦᱚᱸ ᱵᱟᱝ ᱠᱚ ᱮᱢ ᱮᱫᱟ᱾ ᱱᱚᱝᱠᱟ ᱞᱮᱠᱟᱜᱮ ᱩᱱᱤ ᱫᱟᱢᱟᱱ ᱥᱤᱨᱯᱟᱹ ᱥᱟᱶ ᱥᱟᱶᱛᱮ ᱡᱟᱦᱟᱸ ᱞᱮᱠᱟ ᱮᱯᱮᱢ ᱪᱟᱯᱟᱞ ᱨᱮᱱᱟᱜ ᱠᱟᱛᱷᱟ ᱦᱤᱡᱩᱜ ᱠᱟᱱᱟ, ᱱᱚᱝᱠᱟ ᱮᱢᱟ ᱠᱚ ᱠᱟᱱᱟ᱾ ᱟᱨ ᱟᱯᱮ ᱮᱱᱛᱮ ᱨᱮᱦᱚᱸ ᱩᱱᱤ ᱪᱮᱛᱟᱱ ᱨᱮᱜᱮ ᱟᱨᱳᱯ ᱯᱮ ᱞᱟᱜᱟᱣ ᱮᱫᱟ, ᱢᱟᱹᱡᱷᱤ ᱵᱟᱵᱟ ᱠᱚ ᱠᱷᱟᱹᱞᱤ ᱦᱮᱱᱚᱥᱛᱟᱭᱮᱫ ᱠᱚᱣᱟ, ᱢᱟᱹᱡᱷᱤ ᱵᱟᱵᱟ ᱠᱚ ᱪᱮᱫ ᱦᱚᱸ ᱵᱟᱭ ᱮᱢᱟ ᱠᱚ ᱠᱟᱱᱟ, ᱟᱹᱫᱤᱵᱟᱹᱥᱤ ᱠᱚ ᱩᱱᱱᱚᱭᱚᱱ ᱨᱮᱱᱟᱜ ᱪᱮᱫ ᱦᱚᱸ ᱵᱟᱭ ᱠᱟᱹᱢᱤᱭᱮᱫᱟ᱾ ᱛᱟᱦᱚᱞᱮ ᱪᱮᱫ ᱮ ᱢᱮᱱᱟ ᱱᱚᱣᱟ ᱤᱫᱤ ᱠᱟᱛᱮ ᱢᱳᱦᱚᱱ ᱦᱟᱸᱥᱫᱟ? ᱱᱚᱣᱟ ᱨᱮᱱᱟᱜ ᱢᱟᱱᱮ ᱫᱚ ᱱᱚᱣᱟ ᱠᱟᱱᱟ, ᱟᱢ ᱢᱤᱫ ᱦᱚᱲ ᱢᱚᱴᱚᱨ ᱥᱟᱭᱠᱮᱞ ᱮᱢ ᱮᱢᱟᱣᱟᱫᱮ ᱛᱮᱜᱮ ᱩᱱᱱᱚᱭᱚᱱ ᱦᱩᱭᱩᱜᱼᱟ? ᱢᱤᱫ ᱦᱚᱲ ᱟᱢ 2000 ᱴᱟᱠᱟ ᱮᱢᱟᱣᱟᱫᱮ ᱛᱮᱜᱮ ᱩᱱᱱᱚᱭᱚᱱ ᱦᱩᱭᱩᱜᱼᱟ? ᱱᱚᱣᱟ ᱫᱚ ᱢᱤᱫ ᱞᱮᱠᱟᱛᱮ ᱚᱱᱟ ᱫᱚ ᱠᱚᱠᱚᱭ ᱨᱮᱱᱟᱜ, ᱠᱚᱠᱚᱭ ᱡᱩᱜᱤᱭᱟᱜ ᱩᱭᱦᱟᱹᱨ ᱟᱨ ᱪᱤᱱᱛᱟᱹ ᱵᱷᱟᱵᱽᱱᱟ ᱠᱟᱱᱟ᱾ ᱱᱮ, ᱩᱱᱤ ᱠᱚᱭ ᱠᱮᱫᱟ, ᱟᱢ ᱛᱷᱚᱲᱟ ᱜᱟᱱᱮᱢ ᱮᱢᱟᱫᱮ, ᱱᱚᱜᱼᱚᱭ ᱵᱷᱤᱠᱟᱨᱤᱧ ᱮᱢᱟᱫ ᱢᱮᱭᱟ᱾ ᱱᱚᱣᱟ ᱠᱟᱱᱟ᱾ ᱤᱧᱟᱹᱜ ᱢᱮᱱ ᱫᱚ ᱦᱩᱭᱩᱜ ᱠᱟᱱᱟ, ᱡᱷᱟᱲᱠᱷᱚᱸᱰ ᱫᱤᱥᱚᱢ ᱫᱚ ᱟᱹᱫᱤᱵᱟᱹᱥᱤᱭᱟᱜ ᱜᱟᱲ ᱠᱟᱱᱟ᱾ ᱚᱸᱰᱮᱱ ᱠᱚᱫᱚ ᱢᱟᱹᱞᱤᱠ ᱫᱚ ᱟᱹᱫᱤᱵᱟᱹᱥᱤ ᱜᱮ ᱦᱩᱭᱩᱜ ᱡᱟᱹᱨᱩᱲ ᱥᱮ᱾ ᱱᱚᱠᱨᱤ ᱪᱟᱹᱠᱨᱤ ᱠᱚᱨᱮ ᱥᱟᱱᱟᱢᱟᱜ ᱨᱮᱜᱮ ᱨᱟᱡᱽᱯᱟᱴ ᱟᱹᱫᱤᱵᱟᱹᱥᱤ ᱥᱟᱱᱛᱟᱲ ᱵᱷᱟᱥᱟ ᱛᱮ ᱚᱞᱚᱜ ᱯᱟᱲᱦᱟᱣ, ᱢᱟᱱᱮ ᱦᱩᱭᱩᱜ ᱞᱟᱹᱠᱛᱤ ᱠᱟᱱᱟ᱾ ᱱᱚᱣᱟ ᱠᱟᱱᱟ ᱵᱟᱧᱪᱟᱣ ᱨᱮᱱᱟᱜ ᱠᱩᱠᱞᱤ, ᱱᱚᱣᱟ ᱠᱟᱱᱟ ᱠᱟᱹᱢᱤ ᱨᱮᱱᱟᱜ᱾ ᱟᱢ ᱢᱤᱫ ᱦᱚᱲ 2 ᱴᱟᱠᱟᱢ ᱮᱢᱟᱣᱟᱫᱮᱭᱟ ᱟᱨ ᱚᱱᱟ ᱛᱮᱜᱮᱢ ᱢᱮᱱᱟ ᱮᱠᱫᱚᱢ ᱜᱟᱦᱟᱣ ᱵᱟᱲᱟᱭᱟᱢ ᱡᱮ ᱵᱟᱝ ᱤᱧ ᱫᱚᱧ ᱠᱟᱹᱢᱤᱭᱮᱫᱟ᱾ ᱪᱮᱫ ᱮᱢ ᱠᱟᱹᱢᱤᱭᱮᱫᱟ? ᱟᱢᱟᱜ ᱩᱞᱴᱟᱹ ᱛᱮ ᱟᱹᱫᱤᱵᱟᱹᱥᱤ ᱜᱚᱜᱚᱡ ᱨᱮᱱᱟᱜ ᱮᱢ ᱠᱟᱹᱢᱤ ᱠᱟᱱᱟ, ᱦᱟᱥᱟ ᱨᱮᱡ ᱨᱮᱱᱟᱜ ᱮᱢ ᱠᱟᱹᱢᱤ ᱠᱟᱱᱟ᱾ ᱟᱢ ᱞᱮᱱᱰ ᱯᱩᱞ ᱵᱤᱞ ᱟᱢᱮᱢ ᱯᱟᱥ ᱠᱮᱫᱟ, ᱵᱟᱡᱟᱨ ᱥᱟᱦᱟᱨ ᱱᱟᱜᱟᱨ 10 ᱠᱤᱞᱳᱢᱤᱴᱟᱨ ᱚᱱᱛᱚᱨ ᱛᱚ ᱪᱷᱟᱹᱛᱤᱠ ᱡᱟᱹᱛᱤ ᱠᱚ ᱠᱤᱨᱤᱧ ᱫᱟᱲᱮᱭᱟᱜᱼᱟ᱾ ᱡᱟᱦᱟᱸ ᱥᱤᱫᱩ ᱢᱩᱨᱢᱩ ᱡᱟᱦᱟᱸ ᱞᱟᱹᱜᱤᱫ ᱠᱤᱱ ᱞᱟᱹᱲᱦᱟᱹᱭ ᱞᱮᱱᱟ, ᱟᱢ ᱚᱱᱟ ᱟᱹᱠᱷᱨᱤᱧ ᱨᱮᱱᱟᱜ ᱮᱢ ᱠᱟᱹᱢᱤ ᱠᱟᱱᱟ᱾ ᱟᱨ ᱚᱱᱟ ᱠᱚ ᱫᱟᱯᱟᱞ ᱞᱟᱹᱜᱤᱫ ᱟᱢ ᱱᱚᱣᱟ ᱠᱚ ᱠᱟᱹᱢᱤ ᱠᱟᱱᱟ, ᱢᱤᱫ ᱵᱟᱨ ᱦᱟᱡᱟᱨ ᱴᱟᱠᱟ ᱮᱢᱚᱜ ᱨᱮᱱᱟᱜ᱾ ᱟᱨ ᱯᱩᱨᱟᱹ ᱡᱷᱟᱲᱠᱷᱚᱸᱰ ᱠᱷᱚᱱ ᱯᱨᱟᱭ ᱞᱟᱠᱷ ᱞᱟᱠᱷ ᱟᱹᱫᱤᱵᱟᱹᱥᱤ ᱫᱮᱥ ᱵᱤᱫᱮᱥ ᱠᱚ ᱟᱹᱠᱷᱨᱤᱧ ᱠᱟᱱᱟ, ᱯᱨᱟᱭ ᱫᱤᱞᱞᱤ ᱨᱮ 2 ᱞᱟᱠᱷ ᱜᱟᱱ ᱠᱩᱲᱤ ᱠᱚ ᱟᱹᱠᱷᱨᱤᱧ ᱟᱠᱟᱱᱟ᱾ ᱱᱚᱰᱮᱱᱟᱜ ᱨᱳᱡᱽᱜᱟᱨ ᱵᱟᱹᱱᱩᱜ ᱠᱷᱟᱹᱛᱤᱨ ᱛᱮ, ᱱᱚᱰᱮᱱᱟᱜ ᱫᱤᱥᱚᱢ ᱨᱮ, ᱢᱟᱱᱮ ᱥᱚᱱᱟ ᱫᱤᱥᱚᱢ ᱨᱮ ᱛᱮᱦᱮᱧ ᱵᱷᱤᱠᱟᱨᱤ ᱠᱚ ᱵᱮᱱᱟᱣ ᱟᱠᱟᱱ ᱠᱷᱟᱹᱛᱤᱨ ᱛᱮ, ᱚᱱᱟ ᱵᱷᱤᱠᱟᱨᱤ ᱵᱮᱱᱟᱣ ᱟᱠᱟᱫ ᱠᱚᱣᱟ ᱱᱩᱭ᱾ ᱱᱚᱰᱮ ᱢᱟ ᱱᱩᱠᱨᱤ ᱪᱟᱹᱠᱨᱤ ᱨᱮᱱᱟᱜ ᱵᱮᱵᱚᱥᱛᱷᱟ ᱴᱷᱤᱠ ᱴᱷᱟᱠ ᱵᱟᱹᱱᱩᱜᱼᱟ᱾ ᱱᱚᱰᱮ ᱢᱟ ᱱᱩᱠᱨᱤ ᱪᱟᱹᱠᱨᱤ ᱧᱩᱛᱩᱢ ᱠᱟᱛᱮ ᱵᱟᱨᱦᱮ ᱨᱮ ᱱᱩᱠᱨᱤ ᱪᱟᱹᱠᱨᱤ ᱠᱚ ᱧᱟᱢᱟ ᱡᱚᱛᱚ ᱦᱚᱲ ᱜᱮ᱾ ᱟᱭᱢᱟ ᱟᱨ ᱡᱟᱦᱟᱸᱭ ᱱᱚᱰᱮᱱ ᱠᱚ ᱡᱷᱟᱲᱠᱷᱚᱸᱰ ᱫᱤᱥᱚᱢ ᱨᱮᱱ ᱢᱮᱱ ᱦᱚᱲ ᱠᱟᱱᱟ ᱠᱚ, ᱱᱩᱠᱩ ᱢᱟ ᱵᱟᱠᱚ ᱧᱟᱢᱮᱫ ᱠᱟᱱᱟ᱾ ᱟᱫᱚ ᱚᱠᱟᱴᱟᱜ ᱮᱢ ᱠᱟᱹᱢᱤ ᱠᱟᱱᱟ? ᱢᱟᱨᱟᱝ ᱵᱩᱨᱩᱢ ᱟᱹᱠᱷᱨᱤᱧ ᱮᱫᱟ, ᱡᱟᱭᱜᱟ ᱜᱚᱰᱟ ᱱᱤᱭᱟᱹ ᱵᱟᱨ ᱵᱟᱨ ᱨᱤᱯᱤᱴᱚᱜ ᱠᱟᱱᱟ, ᱡᱚᱛᱚᱢ ᱟᱹᱠᱷᱨᱤᱧ ᱮᱫᱟ᱾ ᱪᱮᱫ ᱮᱢ ᱠᱟᱹᱢᱤ ᱠᱟᱱᱟ ᱟᱢ? ᱠᱟᱹᱢᱤ ᱫᱚ ᱩᱱᱤᱭ ᱠᱟᱹᱢᱤᱭᱟ ᱡᱟᱦᱟᱸ ᱟᱭᱟᱜ ᱵᱷᱟᱥᱟ, ᱥᱚᱝᱥᱠᱨᱤᱛ, ᱟᱭᱟᱜ ᱦᱟᱥᱟ, ᱟᱭᱟᱜ ᱡᱟᱹᱛᱤ, ᱡᱷᱟᱲᱠᱷᱚᱸᱰ ᱨᱮᱱᱟᱜ ᱢᱟᱱᱮ ᱚᱸᱰᱮᱱ ᱠᱚᱣᱟᱜ ᱡᱟᱦᱟᱸ ᱦᱤᱛ ᱨᱮᱢ ᱠᱟᱹᱢᱤᱭᱟ, ᱡᱟᱦᱟᱸ ᱞᱮᱠᱟ ᱧᱮᱞ ᱧᱟᱢᱚᱜ ᱵᱟᱧᱪᱟᱣ ᱨᱮᱱᱟᱜ ᱦᱤᱛ ᱨᱮ, ᱚᱱᱟ ᱠᱟᱱᱟ ᱢᱮᱱ᱾ ᱥᱤᱫᱩ ᱢᱩᱨᱢᱩ ᱞᱟᱹᱜᱤᱫ ᱟᱢ ᱪᱮᱫ ᱮᱢ ᱠᱟᱹᱢᱤ ᱠᱮᱫᱟ ᱱᱩᱠᱩᱣᱟᱜ ᱦᱤᱛ ᱨᱮ? ᱱᱚᱣᱟ ᱪᱮᱛᱟᱱ ᱨᱮ ᱥᱮᱢ ᱧᱮᱞ ᱧᱟᱢᱟ ᱟᱢ ᱫᱚ ᱡᱮ ᱟᱢᱮᱢ ᱠᱟᱹᱢᱤ ᱠᱟᱱᱟ᱾ 2 ᱴᱟᱠᱟ ᱡᱟᱦᱟᱸᱢ ᱮᱢᱟᱣᱟᱫᱮᱭᱟ ᱟᱨᱮᱢ ᱞᱟᱹᱭᱫᱟ ᱱᱚᱜᱼᱚᱭ ᱮᱢᱟᱣ ᱠᱚᱣᱟ᱾ ᱱᱤᱭᱟᱹ ᱢᱟ ᱟᱹᱰᱤ ᱢᱟᱨᱟᱝ ᱞᱟᱡᱟ ᱯᱟᱲᱟ ᱵᱤᱥᱚᱭ ᱠᱟᱱᱟ ᱟᱹᱫᱤᱵᱟᱹᱥᱤ ᱠᱚ ᱛᱟᱞᱟᱨᱮ᱾ ᱮᱠᱫᱚᱢ ᱜᱚᱢᱠᱮ, ᱱᱚᱣᱟ ᱟᱠᱷᱲᱟ ᱨᱮ ᱚᱠᱛᱚ ᱮᱢ ᱞᱟᱹᱜᱤᱫ ᱟᱭᱢᱟ ᱫᱟᱢᱟᱱ, ᱟᱭᱢᱟ ᱚᱠᱛᱚ ᱮᱢ ᱞᱟᱹᱜᱤᱫ ᱥᱟᱭ ᱥᱟᱭ ᱥᱟᱨᱦᱟᱣ ᱜᱚᱢᱠᱮ, ᱱᱚᱣᱟ ᱟᱠᱷᱲᱟ ᱯᱟᱦᱴᱟ ᱥᱮᱱ ᱠᱷᱚᱱ᱾ ᱴᱷᱤᱠ ᱜᱮᱭᱟ, ᱴᱷᱤᱠ ᱜᱮᱭᱟ, ᱢᱟ ᱥᱟᱨᱦᱟᱣ ᱟᱨ ᱡᱚᱦᱟᱨ ᱟᱢ ᱫᱚ᱾